ᱞᱟᱹᱭ ᱛᱟᱵᱚᱱ ᱯᱮ ᱠᱚᱢᱮᱱᱴ ᱢᱟᱫᱽᱫᱷᱚᱢ ᱛᱮᱜᱮ ᱦᱟᱸᱜ᱾ ᱟᱨ ᱨᱟᱵᱟᱝ ᱠᱚᱦᱚᱸ ᱪᱮᱫᱠᱟ ᱵᱟᱹᱲᱛᱤ ᱠᱚᱢᱚᱜ ᱠᱟᱱᱟ, ᱱᱚᱣᱟ ᱠᱟᱛᱷᱟ ᱠᱚᱦᱚᱸ ᱞᱟᱹᱭᱟᱹᱧ ᱛᱟᱵᱚᱱ ᱯᱮ᱾ ᱟᱨ ᱟᱞᱮ ᱥᱮᱱᱟᱜ ᱦᱚᱸ ᱠᱩᱞᱤᱧ ᱛᱟᱵᱚᱱ ᱯᱮ, ᱟᱞᱮ ᱥᱮᱱᱟᱜ ᱦᱚᱸᱧ ᱞᱟᱹᱭ ᱟᱯᱮᱭᱟ ᱦᱟᱸᱜ, ᱪᱮᱫᱠᱟ ᱨᱟᱵᱟᱝ ᱠᱚ ᱵᱩᱡᱷᱟᱹᱜ ᱠᱟᱱᱟ ᱥᱮ ᱵᱟᱝ᱾ ᱟᱨ ᱱᱚᱛᱮ ᱨᱮ ᱥᱟᱦᱟᱱ ᱠᱚᱞᱮ ᱯᱟᱲᱟᱜ ᱮᱫᱟ ᱦᱟᱸᱜ᱾ ᱥᱟᱦᱟᱱ ᱠᱚ ᱠᱟᱹᱴᱤᱡ ᱫᱟᱠᱟ ᱤᱥᱤᱱ ᱵᱟᱵᱚᱫ ᱛᱮᱦᱚᱸ ᱡᱚᱜᱟᱲ ᱵᱟᱲᱟ ᱦᱩᱭᱩᱜ ᱠᱟᱱᱟ ᱱᱚᱣᱟ ᱫᱷᱟᱨᱮ᱾ ᱟᱨ ᱱᱚᱰᱮ ᱫᱚ ᱵᱤᱴᱤ ᱫᱚᱭ ᱠᱚᱭᱚᱜ ᱟᱠᱟᱫ ᱛᱟᱵᱚᱱᱟ, ᱦᱚᱸᱜᱼᱚᱭ ᱱᱚᱰᱮ ᱢᱮᱱᱟᱭ ᱛᱟᱵᱚᱱᱟ ᱦᱟᱸᱜ, ᱴᱩᱯᱤ ᱦᱚᱨᱚᱜ ᱟᱠᱟᱫᱟᱭ, ᱡᱟᱹᱢᱵᱤ ᱨᱮ ᱡᱚᱢ ᱟᱠᱟᱫᱟᱭ ᱞᱟᱹᱭᱫᱟᱭ᱾ ᱟᱨ ᱱᱚᱛᱮ ᱨᱮᱫᱚ ᱥᱟᱦᱟᱱ ᱠᱚᱭ ᱯᱟᱲᱟᱜᱮᱫ ᱛᱟᱵᱚᱱᱟ ᱫᱟᱠᱟ ᱤᱥᱤᱱ ᱵᱟᱵᱚᱫ ᱛᱮᱜᱮ᱾ ᱟᱹᱰᱤ ᱜᱟᱱ ᱥᱤᱧ ᱵᱮᱲᱟ ᱦᱚᱸ ᱥᱟᱦᱟᱱᱤᱧ ᱟᱹᱜᱩᱣᱟᱫᱮ ᱛᱟᱦᱮᱸᱫ, ᱚᱱᱟ ᱫᱚ ᱵᱞᱚᱜ ᱨᱮᱯᱮ ᱧᱟᱢᱟ, ᱛᱮᱦᱮᱧᱟᱜ ᱵᱞᱚᱜ ᱨᱮ ᱟᱯᱞᱳᱰ ᱟᱠᱟᱱᱟ ᱦᱟᱸᱜ᱾ ᱟᱨ ᱱᱤᱛᱚᱜ ᱫᱚ ᱱᱚᱣᱟ ᱫᱚ ᱱᱤᱛᱚᱜ ᱞᱟᱹᱜᱤᱫ ᱛᱮᱜᱮ ᱦᱟᱸᱜ ᱮ ᱤᱥᱤᱱ ᱵᱟᱥᱟᱝ, ᱤᱥᱤᱱ ᱞᱟᱹᱜᱤᱫ ᱮ ᱡᱚᱜᱟᱲᱮᱫ ᱛᱟᱵᱚᱱᱟᱭ᱾ ᱱᱚᱜᱼᱚᱭ ᱪᱮᱫᱠᱟ ᱧᱮᱞᱚᱜ ᱠᱟᱱ ᱛᱟᱵᱚᱱᱟ ᱦᱟᱸᱜ᱾ ᱦᱮᱸ, ᱥᱟᱦᱟᱱᱮᱢ ᱟᱹᱜᱩ ᱠᱟᱣᱫᱮᱭᱟ? ᱛᱤᱱᱟᱹᱜ ᱢᱟᱨᱟᱝ ᱮᱢ ᱪᱷᱟᱲᱟᱣ ᱠᱟᱫᱟ? ᱚᱱᱮ ᱛᱚ ᱚᱱᱠᱟ ᱠᱟᱹᱡ ᱠᱟᱹᱡ ᱪᱷᱟᱲᱟᱣ ᱤᱫᱤ ᱢᱮ ᱦᱟᱸᱜ᱾ ᱟᱹᱰᱤ ᱱᱚᱰᱮ ᱠᱩᱧ ᱛᱟᱲᱟᱣ ᱞᱮᱫᱟᱞᱮ ᱵᱷᱟᱹᱭ, ᱟᱹᱰᱤ ᱫᱟᱜ ᱟᱞᱮ ᱫᱤᱥᱚᱢ ᱵᱟᱭ ᱛᱟᱦᱮᱱᱟ ᱥᱮ, ᱟᱸᱡᱮᱫ ᱩᱛᱟᱹᱨ ᱱᱟ, ᱟᱸᱡᱮᱫ ᱟᱠᱟᱱᱟ᱾ ᱠᱮᱴᱮᱡ ᱠᱚᱲᱟ 2, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱯᱷᱟᱥᱴ ᱞᱟᱭᱤᱠ, ᱯᱷᱟᱥᱴ ᱠᱚᱢᱮᱱᱴ, ᱟᱭᱢᱟ ᱥᱟᱨᱦᱟᱣ, ᱚᱱᱛᱚᱨ ᱯᱮᱨᱮᱡ ᱥᱟᱨᱦᱟᱣ᱾ ᱱᱚᱜᱼᱚᱭ ᱱᱤᱛᱚᱜ ᱛᱟᱨᱟᱥᱤᱧ ᱵᱮᱲᱟ ᱨᱮ ᱦᱟᱸᱜ ᱥᱟᱦᱟᱱ ᱠᱚ ᱤᱥᱤᱱ ᱵᱟᱵᱚᱫ ᱛᱮ, ᱫᱟᱠᱟ ᱩᱛᱩ ᱤᱥᱤᱱ ᱵᱟᱵᱚᱫ ᱛᱮ ᱱᱚᱛᱮ ᱞᱮ ᱤᱫᱤᱭᱮᱫᱟ᱾ ᱱᱚᱜᱼᱚᱭ ᱠᱟᱹᱴᱤᱡ ᱠᱤᱱ ᱪᱤᱨᱟᱹ ᱠᱟᱫᱟ, ᱟᱨ ᱱᱚᱣᱟ ᱠᱚᱜᱮᱞᱮ ᱦᱟᱸᱜ ᱥᱟᱢᱴᱟᱣ ᱫᱟᱞᱮ᱾ ᱟᱨ ᱟᱣᱟᱡᱽ ᱠᱚ ᱪᱮᱫᱠᱟ ᱟᱸᱡᱚᱢᱚᱜ ᱠᱟᱱᱟ ᱠᱟᱹᱴᱤᱡ ᱞᱟᱹᱭ ᱛᱟᱞᱟᱝ ᱢᱮ ᱦᱟᱸᱜ, ᱨᱚᱲ ᱠᱚ ᱟᱸᱡᱚᱢᱚᱜ ᱠᱟᱱᱟ ᱥᱮ ᱵᱟᱝ? ᱤᱧ ᱢᱟ ᱵᱟᱹᱧ ᱵᱩᱡᱽ ᱫᱟᱲᱮᱭᱟᱜ ᱠᱟᱱᱟ ᱦᱟᱸᱜ᱾ ᱟᱨ ᱠᱟᱹᱴᱤᱡ ᱵᱟᱲᱟᱭ ᱦᱚᱪᱚᱧ ᱛᱟᱞᱟᱝ ᱢᱮ, ᱟᱨ ᱨᱚᱲ ᱠᱚ ᱪᱮᱫᱠᱟ ᱯᱚᱨᱤᱥᱠᱟᱨ ᱧᱚᱜ ᱟᱸᱡᱚᱢᱚᱜ ᱠᱟᱱᱟ ᱥᱮ ᱪᱮᱫ ᱞᱮᱠᱟ ᱵᱟᱝ ᱟᱸᱡᱚᱢᱚᱜ ᱠᱟᱱᱟ ᱦᱟᱸᱜ, ᱞᱟᱹᱭ ᱛᱟᱵᱚᱱ ᱢᱮ ᱛᱷᱚᱲᱟ, ᱛᱟᱦᱚᱞᱮᱧ ᱵᱩᱡᱽ ᱫᱟᱲᱮᱭᱟᱜᱼᱟ ᱟᱣᱟᱡᱽ ᱠᱚ ᱪᱮᱫᱠᱟ ᱪᱟᱞᱟᱜ ᱠᱟᱱᱟ ᱥᱮ ᱵᱟᱝ ᱪᱟᱞᱟᱜ ᱠᱟᱱᱟ᱾ ᱟᱨ ᱞᱟᱭᱤᱵᱷ ᱨᱮ ᱡᱟᱦᱟᱸᱭ ᱯᱮ ᱥᱮᱴᱮᱨ ᱟᱠᱟᱱ ᱛᱟᱵᱚᱱᱟ, ᱠᱚᱢᱮᱱᱴ ᱛᱟᱵᱚᱱ ᱯᱮ ᱦᱟᱸᱜ᱾ ᱟᱨ ᱨᱚᱲ ᱠᱚᱯᱮ ᱟᱸᱡᱚᱢ ᱮᱫᱟ ᱥᱮ ᱵᱟᱝ, ᱯᱷᱟᱥᱴᱮ ᱚᱱᱟ ᱞᱟᱹᱭ ᱛᱟᱵᱚᱱ ᱯᱮ ᱦᱟᱸᱜ᱾ ᱟᱨ ᱥᱮᱴ ᱢᱟ ᱴᱷᱤᱠ ᱜᱤᱧ ᱥᱮᱴ ᱠᱟᱫᱟ ᱦᱟᱸᱜ, ᱛᱟᱨ ᱢᱚᱫᱽᱫᱷᱮ ᱠᱤᱪᱷᱩ ᱠᱮᱪᱟᱜ ᱠᱮᱪᱟᱜ ᱦᱚᱸ ᱟᱸᱡᱚᱢᱚᱜᱼᱟ ᱟᱨ ᱵᱟᱝᱠᱷᱟᱱ ᱵᱟᱝ ᱟᱸᱡᱚᱢᱚᱜᱼᱟ ᱦᱟᱸᱜ ᱠᱷᱟᱡ᱾ ᱟᱣᱟᱡᱽ ᱫᱚ ᱟᱸᱡᱚᱢᱚᱜ ᱠᱟᱱᱟ᱾ ᱟᱪᱪᱷᱟ, ᱟᱹᱰᱤ ᱟᱭᱢᱟ ᱥᱟᱨᱦᱟᱣ ᱠᱮᱴᱮᱡ ᱠᱚᱲᱟ 2, ᱟᱭᱢᱟ ᱥᱟᱨᱦᱟᱣ ᱠᱟᱛᱷᱟ ᱞᱟᱹᱭ ᱞᱟᱹᱜᱤᱫ ᱛᱮ, ᱠᱚᱢᱮᱱᱴ ᱨᱤᱯᱞᱟᱭ ᱞᱟᱹᱜᱤᱫ ᱛᱮ ᱟᱭᱢᱟ ᱥᱟᱨᱦᱟᱣ᱾ ᱟᱨ ᱠᱤᱪᱷᱩ ᱠᱤᱪᱷᱩ ᱥᱚᱢᱚᱭ ᱢᱟᱱᱮ, ᱪᱮᱫ ᱤᱧ ᱞᱟᱹᱭᱟ, ᱢᱟᱱᱮ ᱠᱟᱱᱮᱠᱴᱮᱰ ᱠᱟᱹᱴᱤᱡ ᱜᱚᱱᱰᱚᱜᱳᱞ ᱜᱚᱫᱚᱜ ᱛᱤᱧ ᱜᱮᱭᱟ᱾ ᱢᱤᱫ ᱫᱤᱱ ᱜᱮ ᱜᱚᱱᱰᱚᱜᱳᱞ ᱮᱱᱟ, ᱚᱱᱟ ᱫᱚ ᱦᱟᱸᱜ ᱪᱟᱨᱡᱽ ᱪᱟᱵᱟ ᱞᱮᱱᱟ ᱱᱚᱣᱟ ᱢᱟᱭᱤᱠ ᱨᱮ, ᱚᱱᱟ ᱠᱟᱨᱚᱱ ᱛᱮ ᱢᱤᱫ ᱫᱤᱱ ᱜᱚᱱᱰᱚᱜᱳᱞ ᱮᱱᱟ, ᱤᱧ ᱢᱟᱧ ᱨᱚᱲ ᱤᱫᱤᱭᱮᱫᱟ, ᱟᱨ ᱩᱱᱠᱩ ᱦᱚᱸ ᱵᱟᱠᱚ ᱞᱟᱹᱭᱫᱟ ᱛᱤᱱᱟᱹᱜ ᱜᱟᱱ ᱞᱟᱭᱤᱵᱷ ᱨᱮᱠᱚ ᱛᱟᱦᱮᱸ ᱠᱟᱱᱟ᱾ ᱛᱟᱭᱱᱚᱢ ᱛᱮ ᱢᱤᱫᱴᱟᱝ ᱚᱠᱚᱭ ᱛᱟᱹᱱᱤᱡ ᱪᱚᱭ ᱞᱟᱹᱭ ᱠᱮᱫᱟ ᱡᱮ ᱠᱞᱤᱭᱟᱨ ᱥᱟᱺᱦᱤᱡ ᱵᱟᱭ ᱟᱸᱡᱚᱢᱚᱜ ᱠᱟᱱᱟ᱾ ᱟᱫᱚᱧ ᱞᱟᱹᱭ ᱞᱮᱫᱟ, ᱳ, ᱛᱚᱠᱷᱚᱱ ᱠᱷᱟᱱ ᱜᱮ ᱱᱚᱣᱟ ᱞᱟᱭᱤᱴ ᱨᱮᱱᱟᱜ ᱤᱭᱟᱹ ᱵᱚᱱᱫᱚ ᱠᱟᱱᱟ ᱦᱟᱸᱜ, ᱡᱮᱴᱟ ᱞᱟᱭᱤᱴ ᱡᱩᱞ ᱴᱟᱜ ᱵᱚᱱᱫᱚ ᱠᱟᱱᱟ᱾ ᱟᱨ ᱨᱟᱵᱟᱝ ᱠᱚ ᱪᱮᱫ ᱞᱮᱠᱟ ᱟᱯᱮ ᱫᱤᱥᱚᱢ ᱦᱟᱸᱜ? ᱠᱮᱴᱮᱡ ᱠᱚᱲᱟ ᱴᱩ ᱞᱟᱹᱭ ᱛᱟᱞᱟᱝ ᱢᱮ᱾ ᱟᱞᱮ ᱫᱤᱥᱚᱢ ᱫᱚ ᱦᱟᱞᱠᱟ ᱟᱠᱟᱫᱟᱭ ᱛᱮᱦᱮᱧ ᱫᱚ, ᱦᱚᱞᱟ ᱠᱷᱚᱱᱟᱜ ᱫᱚ ᱠᱟᱹᱴᱤᱡ ᱱᱟᱥᱮᱱᱟᱜ ᱢᱮᱱᱟᱜᱼᱟ, ᱦᱚᱞᱟ ᱠᱷᱚᱱᱟᱜ ᱫᱚ, ᱦᱮᱸ ᱥᱮ? ᱦᱚᱞᱟ ᱠᱷᱚᱱᱟᱜ ᱫᱚ ᱠᱟᱹᱴᱤᱡ ᱢᱮᱱᱟᱜᱼᱟ᱾ ᱟᱨ ᱵᱟᱵᱮᱨᱮᱢ ᱟᱹᱜᱩ ᱠᱟᱜ ᱚᱱᱟ? ᱱᱩᱭ ᱫᱚ ᱵᱟᱵᱮᱨᱮ ᱟᱹᱜᱩ ᱠᱟᱜ ᱚᱱᱟ᱾ ᱛᱚᱞᱟᱭ ᱥᱮ ᱪᱤᱠᱟᱹ? ᱪᱮᱫ ᱮᱢ ᱵᱮᱱᱟᱣ? ᱢᱟ, ᱟᱢᱟᱜ ᱵᱮᱱᱟᱣ ᱜᱮᱞᱮ ᱧᱮᱞ ᱞᱮᱜᱮ, ᱪᱮᱫ ᱠᱚᱢ ᱵᱮᱱᱟᱣ? ᱢᱟ᱾ ᱪᱮᱫ ᱢᱮᱡᱤᱠ ᱮ ᱩᱫᱩᱜ ᱟᱵᱚᱱ ᱠᱟᱱᱟᱭ, ᱧᱟᱢᱚᱜ ᱠᱟᱱᱟ᱾ ᱚᱠᱟ ᱞᱮᱠᱟ ᱪᱚ ᱱᱤᱭᱟᱹ ᱴᱟᱭᱤᱢ ᱜᱮ ᱦᱟᱸᱜ ᱴᱷᱤᱠ ᱥᱟᱺᱦᱤᱡ ᱱᱚᱝᱠᱟ ᱠᱷᱟᱱ ᱴᱷᱤᱠᱚᱜᱼᱟ, ᱵᱟᱝ, ᱱᱚᱝᱠᱟ ᱫᱚ ᱵᱟᱝ, ᱱᱚᱝᱠᱟ ᱜᱮ ᱴᱷᱤᱠᱚᱜᱼᱟ᱾ ᱟᱨᱚ ᱠᱚᱢᱮᱱᱴ ᱛᱟᱵᱚᱱ ᱯᱮ ᱞᱟᱭᱤᱵᱷ ᱨᱮ ᱛᱤᱱᱟᱹᱜ ᱜᱟᱱ ᱢᱮᱱᱟᱜ ᱠᱚ ᱛᱟᱵᱚᱱᱟ᱾ ᱦᱮᱸ? ᱦᱮᱸ, ᱟᱹᱰᱤ ᱢᱮᱡᱤᱠ ᱛᱟᱢ᱾ ᱠᱮᱴᱮᱡ ᱠᱚᱣᱟ᱾ ᱟᱞᱮ ᱥᱮᱫ ᱫᱚ ᱨᱟᱵᱟᱝ ᱠᱟᱱ ᱜᱮᱭᱟ ᱫᱟᱫᱟ, ᱱᱚᱛᱮ ᱦᱚᱸ ᱱᱟᱥᱮᱱᱟᱜ ᱨᱟᱵᱟᱝ ᱠᱟᱱᱟ, ᱠᱷᱩᱵ ᱵᱟᱹᱲᱛᱤ ᱫᱚ ᱵᱟᱝ ᱨᱟᱵᱟᱝ ᱠᱟᱱᱟ, ᱢᱚᱴᱟᱢᱩᱴᱤ᱾ ᱦᱚᱞᱟ ᱠᱷᱚᱱᱟᱜ ᱛᱮᱦᱮᱧ ᱠᱟᱹᱴᱤᱡ ᱵᱟᱹᱲᱛᱤ ᱵᱩᱡᱷᱟᱹᱣ ᱠᱟᱱᱟ, ᱦᱚᱞᱟ ᱢᱟ ᱟᱹᱰᱤ ᱠᱚᱢ ᱜᱮ ᱛᱟᱦᱮᱸ ᱠᱟᱱᱟ, ᱛᱮᱦᱮᱧ ᱫᱚ ᱱᱟᱥᱮᱱᱟᱜ ᱥᱮᱛᱟᱜ ᱯᱟᱹᱞᱤ ᱫᱚᱭ ᱦᱚᱲ ᱟᱠᱟᱫᱟᱭ, ᱦᱚᱭ ᱟᱠᱟᱫᱟᱭ᱾ ᱫᱟᱫᱟ, ᱟᱯᱮ ᱫᱤᱥᱚᱢ ᱫᱚ ᱚᱠᱟᱨᱮ? ᱟᱞᱮ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱛᱟᱞᱮᱭᱟ, ᱳᱭᱮᱥᱴ ᱵᱮᱝᱜᱚᱞ ᱨᱮᱱᱟᱜ, ᱵᱮᱝᱜᱚᱞ ᱫᱤᱥᱚᱢ᱾ ᱴᱩ ᱞᱟᱹᱭ ᱛᱟᱞᱟᱝ ᱢᱮ, ᱟᱢ ᱫᱚ ᱚᱠᱟ ᱫᱤᱥᱚᱢ ᱠᱷᱚᱱ ᱦᱟᱸᱜ? ᱡᱷᱟᱲᱠᱷᱚᱸᱰ ᱯᱟᱞᱮᱱ᱾ ᱦᱮᱸ? ᱟᱞᱮ ᱫᱚ ᱳᱭᱮᱥᱴ ᱵᱮᱝᱜᱚᱞ, ᱟᱨ ᱰᱤᱥᱴᱨᱤᱠ ᱫᱚ ᱦᱩᱭᱩᱜ ᱠᱟᱱ, ᱮᱭ, ᱠᱩᱧ ᱥᱮᱫ ᱮᱢ ᱧᱩᱨᱩᱜᱼᱟ, ᱧᱩᱨᱩᱜᱼᱟ᱾ ᱰᱤᱥᱴᱨᱤᱠ ᱫᱚ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱧᱩᱨᱩᱜ ᱟᱢ ᱚᱱᱛᱮ, ᱞᱮᱸᱡᱮᱫᱚᱜ ᱟᱢ᱾ ᱱᱚᱛᱮ ᱢᱮ, ᱱᱚᱛᱮ ᱢᱮ, ᱱᱚᱛᱮ ᱢᱮ᱾ ᱱᱚᱛᱮ ᱨᱚᱲ ᱞᱤᱧ ᱦᱟᱸᱜ ᱞᱤᱧ ᱵᱮᱥᱛᱚ ᱠᱚᱜᱼᱟ ᱞᱤᱧ, ᱟᱢ ᱦᱟᱸᱜ ᱦᱟᱲᱦᱩᱲ ᱠᱚᱜ᱾ ᱱᱚᱰᱮ ᱢᱤᱫᱴᱟᱝ ᱠᱩᱧ ᱢᱮᱱᱟᱜ ᱛᱟᱞᱮᱭᱟ, ᱦᱚᱸᱜᱼᱚᱭ᱾ ᱱᱚᱰᱮ ᱢᱤᱫᱴᱟᱝ ᱠᱩᱧ ᱢᱮᱱᱟᱜᱼᱟ, ᱥᱚᱵᱽᱡᱤ ᱠᱚ ᱪᱟᱥ ᱵᱟᱵᱚᱫ ᱛᱮᱞᱮ ᱤᱭᱟᱹ ᱞᱮᱫᱟ, ᱟᱫᱚ ᱫᱟᱜ ᱵᱟᱭ ᱛᱟᱦᱮᱱᱟ᱾ ᱡᱷᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ, ᱫᱟᱜ ᱮ ᱛᱟᱦᱮᱸ ᱞᱮᱱᱠᱷᱟᱱ, ᱛᱟᱦᱚᱞᱮ ᱱᱚᱣᱟ ᱤᱭᱟᱹ ᱥᱚᱢᱚᱭ ᱫᱚ ᱪᱟᱥ ᱜᱟᱱ ᱠᱚᱜᱼᱟ ᱚᱱᱟ᱾ ᱫᱟᱫᱟ, ᱤᱧ ᱫᱚ ᱡᱷᱟᱲᱠᱷᱚᱸᱰ ᱫᱤᱥᱚᱢ ᱠᱷᱚᱱᱟᱜ᱾ ᱟᱪᱪᱷᱟ, ᱟᱭᱢᱟ ᱥᱟᱨᱦᱟᱣ, ᱡᱷᱟᱲᱠᱷᱚᱸᱰ ᱫᱤᱥᱚᱢ ᱠᱷᱚᱱᱟᱜ ᱦᱟᱸᱜ᱾ ᱡᱷᱟᱲᱠᱷᱚᱸᱰ ᱫᱤᱥᱚᱢ? ᱦᱮᱸ, ᱡᱷᱟᱲᱠᱷᱚᱸᱰ ᱫᱤᱥᱚᱢ ᱮᱢ ᱪᱟᱞᱟᱜ ᱟᱢ? ᱪᱟᱞᱟᱜ ᱟᱢ? ᱱᱟᱛᱮ ᱦᱤᱡᱩᱜ ᱢᱮ, ᱱᱟᱛᱮ ᱦᱤᱡᱩᱜ ᱢᱮ, ᱱᱟᱛᱮ ᱤᱫᱤ ᱢᱮᱭᱟ, ᱦᱮᱸ? ᱡᱷᱟᱲᱠᱷᱚᱸᱰ ᱫᱤᱥᱚᱢ ᱤᱫᱤ ᱢᱮᱭᱟ, ᱦᱮᱸ? ᱟᱢᱮᱢ ᱪᱟᱞᱟᱜᱼᱟ? ᱵᱟᱝ᱾ ᱪᱮᱫᱟᱜ? ᱤᱧ ᱫᱚ ᱩᱱᱟᱹᱜ ᱥᱟᱺᱜᱤᱧ ᱵᱟᱹᱧ ᱪᱟᱞᱟᱜᱼᱟ᱾ ᱫᱚᱢᱮ ᱥᱟᱺᱜᱤᱧ ᱛᱮ? ᱦᱮᱸ᱾ ᱞᱟᱹᱭ ᱫᱟᱭ ᱫᱚᱢᱮ ᱥᱟᱺᱜᱤᱧᱟ᱾ ᱱᱚᱸᱰᱮ ᱠᱷᱚᱱᱟᱜ ᱥᱩᱨ ᱜᱮᱭᱟ᱾ ᱵᱟᱝ᱾ ᱩᱱᱠᱩ ᱯᱮᱲᱟ ᱢᱮᱱᱟᱜ ᱠᱚ ᱛᱟᱵᱚᱱ, ᱚᱸᱰᱮ ᱠᱷᱚᱱᱟᱜ ᱜᱮᱛᱚ ᱦᱟᱱᱟ ᱫᱷᱟᱨᱮ᱾ ᱥᱩᱨ ᱜᱮᱭᱟ᱾ ᱡᱮᱞᱟ ᱫᱚ ᱡᱟᱢᱛᱟᱲᱟ, ᱵᱷᱤᱞᱮᱡᱽ ᱫᱚ ᱯᱳᱥᱴ ᱯᱟᱧᱡᱟᱱᱤᱭᱟ᱾ ᱟᱪᱪᱷᱟ, ᱡᱮᱞᱟ ᱫᱚ ᱦᱩᱭᱩᱜ ᱠᱟᱱᱟ ᱡᱟᱢᱛᱟᱲᱟ ᱟᱨ ᱯᱳᱥᱴ ᱫᱚ ᱦᱩᱭᱩᱜ ᱠᱟᱱᱟ ᱯᱟᱧᱡᱟᱱᱤᱭᱟ᱾ ᱟᱪᱪᱷᱟ, ᱡᱟᱦᱟᱸ ᱛᱤᱥ ᱪᱟᱣ ᱮᱢᱟᱱᱚᱜ ᱢᱟᱹᱧ ᱦᱟᱸᱜ, ᱱᱚᱣᱟ ᱫᱚᱧ ᱩᱭᱦᱟᱹᱨ ᱫᱚᱦᱚ ᱠᱟᱜᱼᱟ, ᱡᱟᱢᱛᱟᱲᱟ ᱟᱨ ᱵᱷᱤᱞᱮᱡᱽ ᱟᱨ ᱯᱳᱥᱴ ᱫᱚ ᱦᱩᱭᱩᱜ ᱠᱟᱱᱟ ᱡᱟᱱ ᱫᱷᱟᱨᱟ ᱜᱮ ᱦᱟᱸᱜ ᱡᱷᱟᱲᱠᱷᱚᱸᱰ ᱫᱤᱥᱚᱢ ᱫᱚᱧ ᱧᱮᱞ ᱟᱹᱜᱩᱭᱟ᱾ ᱵᱟᱹᱲᱛᱤ ᱱᱚᱣᱟ ᱪᱮᱱᱮᱞ ᱨᱮ ᱥᱟᱵᱥᱠᱨᱟᱭᱤᱵ, ᱟᱢ ᱦᱚᱸᱢ ᱪᱟᱞᱟᱜᱼᱟ? ᱴᱷᱤᱠ ᱜᱮᱭᱟ, ᱵᱟᱨ ᱦᱚᱲ ᱞᱤᱧ ᱪᱟᱞᱟᱜᱼᱟ, ᱵᱤᱴᱤ ᱟᱨ ᱤᱧ ᱛᱮᱞᱤᱧ ᱪᱟᱞᱟᱜᱼᱟ, ᱵᱟᱱᱟ ᱦᱚᱲ ᱜᱮᱞᱤᱧ ᱪᱟᱞᱟᱜᱼᱟ᱾ ᱦᱮᱸ, ᱟᱞᱟᱝ ᱟᱢ ᱢᱟ ᱫᱚ ᱵᱟᱭ ᱪᱟᱞᱟᱜᱼᱟ, ᱦᱮᱸ, ᱩᱱᱤ ᱫᱚ ᱵᱟᱹᱞᱤᱧ ᱤᱫᱤᱭᱟ, ᱵᱟᱭ ᱪᱟᱞᱟᱜᱼᱟᱭ, ᱟᱹᱞᱤᱧ ᱵᱟᱨ ᱦᱚᱲ ᱜᱮᱞᱤᱧ ᱪᱟᱞᱟᱜᱼᱟ᱾ ᱦᱮᱸ, ᱪᱟᱞᱟᱜ ᱟᱞᱟᱝ ᱛᱚ? ᱵᱟᱢ ᱩᱭᱦᱟᱹᱨᱟ ᱛᱚ? ᱦᱮᱸ, ᱢᱤᱫ ᱦᱚᱯᱛᱟ ᱞᱟᱝ ᱛᱟᱦᱮᱱᱟ ᱚᱱᱛᱮ ᱨᱮ᱾ ᱦᱮᱸ, ᱢᱤᱫ ᱦᱚᱯᱛᱟ ᱞᱤᱧ ᱛᱟᱦᱮᱱᱟ, ᱟᱨ ᱡᱟᱦᱟᱸ ᱴᱷᱮᱱ ᱜᱮᱞᱟᱝ ᱛᱟᱦᱮᱱᱟ, ᱡᱟᱦᱟᱸᱭᱟᱜ ᱚᱲᱟᱜ ᱨᱮᱜᱮ᱾ ᱦᱮᱸ, ᱥᱚᱛᱤ ᱛᱚ? ᱦᱮᱸ ᱢᱮ᱾ ᱦᱮᱸ᱾ ᱡᱟᱦᱟᱸᱭᱟᱜ ᱚᱲᱟᱜ ᱨᱮᱜᱮ ᱞᱟᱝ ᱛᱟᱦᱮᱱᱟ᱾ ᱦᱮᱞᱳ᱾ ᱡᱟᱦᱟᱸᱭᱟᱜ ᱚᱲᱟᱜ ᱨᱮᱜᱮ ᱞᱟᱝ ᱜᱤᱛᱤᱡ ᱠᱚᱜᱼᱟ᱾ ᱟᱞᱤᱱᱮᱥ ᱮᱠᱥᱤᱴ᱾ ᱦᱮᱞᱳ, ᱱᱚᱢᱚᱥᱛᱮ᱾ ᱮᱞᱤᱱᱮᱥ ᱮᱠᱥᱤᱴ᱾ ᱦᱟᱯᱮ, ᱦᱟᱯᱮ, ᱧᱩᱨᱩᱭᱟᱢ, ᱥᱟᱵ ᱢᱮ, ᱥᱟᱵ ᱢᱮ᱾ ᱱᱚᱛᱮᱢ ᱤᱭᱟᱹᱜᱼᱟ᱾ ᱦᱮᱸ, ᱦᱤᱡᱩᱜ ᱵᱤᱱ᱾ ᱟᱪᱪᱷᱟ, ᱪᱟᱞᱟᱜ ᱟᱹᱞᱤᱧ, ᱟᱹᱰᱤ ᱞᱚᱜᱚᱱ ᱫᱷᱟᱨᱟ ᱜᱮᱞᱤᱧ ᱪᱟᱞᱟᱜᱼᱟ ᱦᱟᱸᱜ ᱠᱷᱟᱡ᱾ ᱵᱤᱴᱤ, ᱱᱩᱭ ᱢᱟ ᱵᱟᱭ ᱪᱟᱞᱟᱜᱼᱟ, ᱵᱟᱹᱦᱩ ᱢᱟ ᱵᱟᱭ ᱪᱟᱞᱟᱜᱼᱟᱭ, ᱟᱨ ᱵᱤᱴᱤ ᱛᱟᱹᱞᱤᱧ ᱜᱮᱞᱤᱧ ᱪᱟᱞᱟᱜᱼᱟ ᱦᱟᱸᱜ ᱠᱷᱟᱡ᱾ ᱚᱫᱟ ᱜᱮᱭᱟ, ᱚᱫᱟ ᱜᱮᱭᱟ, ᱪᱤᱨᱟᱹᱭᱟ ᱠᱟᱹᱴᱤᱡ, ᱱᱚᱝᱠᱟ ᱛᱟᱦᱮᱱᱟ᱾ ᱟᱨ ᱦᱚᱞᱟᱱᱟᱜ ᱡᱟᱦᱟᱸ ᱢᱮᱱᱟᱜ ᱛᱟᱵᱚᱱᱟ, ᱚᱱᱟ ᱱᱚᱛᱮᱢ ᱵᱟᱡᱟᱜ ᱟᱢ, ᱵᱟᱡᱟᱜ ᱟᱢ᱾ ᱱᱚᱛᱮ ᱢᱮ, ᱱᱚᱛᱮ ᱢᱮ, ᱱᱚᱛᱮ ᱢᱮ᱾ ᱦᱮᱸ, ᱦᱤᱡᱩᱜ ᱵᱤᱱ᱾ ᱟᱪᱪᱷᱟ, ᱪᱟᱞᱟᱜ ᱟᱹᱞᱤᱧ, ᱵᱤᱴᱤ ᱛᱟᱹᱞᱤᱧ ᱞᱤᱧ ᱪᱟᱞᱟᱜᱼᱟ ᱦᱟᱸᱜ᱾ ᱪᱟᱞᱟᱜ ᱟᱞᱟᱝ ᱛᱚ? ᱦᱮᱸ᱾ ᱱᱩᱭ ᱫᱚ ᱦᱮᱸ ᱠᱟᱫᱟ, ᱦᱟᱹᱱᱤ ᱫᱚ ᱵᱟᱭ ᱪᱟᱞᱟᱜᱼᱟᱭ᱾ ᱟᱹᱰᱤ ᱥᱟᱺᱜᱤᱧᱟᱭ ᱞᱟᱹᱭᱫᱟᱭ᱾ ᱚᱱᱟ ᱦᱚᱛᱮᱡ ᱛᱮ ᱞᱟᱹᱭᱫᱟ ᱵᱟᱭ ᱪᱟᱞᱟᱜᱼᱟᱭ᱾ ᱟᱨ ᱥᱩᱨ ᱜᱮᱭᱟ ᱥᱮ? ᱥᱩᱨ ᱜᱮᱭᱟ, ᱩᱱᱤ ᱵᱟᱭ ᱵᱩᱡᱟ᱾ ᱦᱮᱸ? ᱢᱟᱢᱟ ᱜᱷᱚᱨ᱾ ᱢᱟᱢᱟ ᱜᱷᱚᱨ ᱫᱚ ᱪᱮᱫᱟᱜ? ᱡᱷᱟᱲᱠᱷᱚᱸᱰ ᱫᱤᱥᱚᱢ᱾ ᱯᱮᱲᱟ ᱴᱷᱮᱱ᱾ ᱦᱮᱸ, ᱯᱮᱲᱟ ᱞᱟᱝ ᱵᱮᱱᱟᱣ ᱠᱚᱣᱟ ᱚᱱᱛᱮ ᱨᱮ᱾ ᱦᱮᱸ᱾ ᱟᱨ ᱞᱟᱝ ᱛᱟᱦᱮᱱᱟ᱾ ᱦᱮᱸ᱾ ᱦᱮᱸ? ᱛᱟᱦᱮᱱ ᱡᱟᱭᱜᱟ ᱵᱟᱠᱚ ᱮᱢᱟ ᱞᱟᱝ ᱢᱟ, ᱫᱚᱢᱮ ᱨᱟᱜᱽ ᱢᱮ᱾ ᱟᱫᱚ ᱦᱩᱰᱤᱧ ᱜᱮᱭᱟᱢ, ᱞᱟᱹᱭᱟ ᱠᱚ ᱱᱩᱠᱤᱱ ᱫᱚ ᱟᱥᱨᱚᱭ ᱮᱢᱟ ᱠᱤᱱ ᱯᱮ, ᱦᱮᱸ? ᱡᱟᱦᱟᱸᱭ ᱚᱲᱟᱜ ᱴᱷᱮᱱ ᱜᱮᱞᱟᱝ ᱛᱟᱦᱮᱱᱟ, ᱦᱮᱸ? ᱦᱮᱸ, ᱥᱩᱛᱤ ᱫᱚᱢ ᱨᱟᱜ ᱫᱟᱲᱮᱭᱟᱜᱼᱟ ᱛᱚ? ᱪᱮᱫ ᱠᱟᱢ ᱨᱟᱜ, ᱵᱟᱢ ᱨᱟᱜᱟ? ᱛᱟᱦᱚᱞᱮ ᱚᱠᱚᱭ ᱠᱚ ᱫᱚᱦᱚ ᱞᱟᱝ ᱛᱮ? ᱵᱟᱠᱚ ᱫᱚᱦᱚ ᱞᱟᱝ ᱫᱚ, ᱦᱮᱸ? ᱡᱩᱫᱤ ᱚᱲᱟᱜ ᱠᱚ ᱵᱮᱱᱟᱣᱟ, ᱡᱟᱹᱯᱤᱫᱟᱞᱟᱝ᱾ ᱚᱲᱟᱜ, ᱦᱮᱸ, ᱟᱠᱚ ᱚᱲᱟᱜ ᱞᱟᱝ ᱡᱟᱹᱯᱤᱫᱟ᱾ ᱦᱮᱸ, ᱡᱩᱫᱤ ᱠᱚ ᱵᱮᱱᱟᱣᱟ᱾ ᱡᱩᱫᱤ ᱠᱚ ᱵᱮᱱᱟᱣᱟ, ᱵᱮᱱᱟᱣ ᱨᱮᱜᱮ ᱢᱮᱱᱟᱜ ᱫᱚ ᱚᱲᱟᱜ᱾ ᱟᱹᱰᱤ ᱜᱟᱱ ᱚᱲᱟᱜ ᱢᱮᱱᱟᱜᱼᱟ᱾ ᱟᱨᱦᱚᱸ ᱚᱱᱠᱟ ᱠᱚᱢᱮᱱᱴ ᱛᱟᱵᱚᱱ ᱯᱮ᱾ ᱟᱵᱚᱣᱟᱜ ᱪᱤᱠᱟᱹ ᱚᱲᱟᱜ ᱟᱹᱰᱤ ᱜᱟᱱ ᱦᱮᱱᱟᱜᱼᱟ, ᱦᱮᱸ᱾ ᱟᱹᱰᱤ ᱜᱟᱱ ᱚᱲᱟᱜ ᱢᱮᱱᱟᱜᱼᱟ, ᱵᱩᱨᱩ ᱢᱮᱱᱟᱜᱼᱟ, ᱛᱟᱨᱯᱚᱨ ᱦᱩᱭᱩᱜ ᱠᱟᱱᱟ, ᱡᱷᱟᱲᱠᱷᱚᱸᱰ ᱫᱤᱥᱚᱢ ᱨᱮᱫᱚ ᱵᱟᱹᱲᱛᱤ ᱵᱩᱨᱩ ᱜᱮ ᱢᱮᱱᱟᱜᱼᱟ᱾ ᱟᱞᱮ ᱫᱤᱥᱚᱢ ᱨᱮᱫᱚ ᱦᱟᱸᱜ ᱵᱩᱨᱩ ᱠᱚᱫᱚ ᱵᱟᱹᱱᱩᱜᱼᱟ, ᱯᱞᱮᱱ ᱥᱚᱢᱚᱛᱚᱞ ᱜᱮᱭᱟ᱾ ᱟᱨ ᱵᱩᱨᱩ ᱰᱩᱝᱨᱤ ᱠᱚᱫᱚ ᱦᱟᱸᱜ ᱵᱟᱹᱱᱩᱜᱼᱟ᱾ ᱵᱤᱨ ᱢᱮᱱᱟᱜᱼᱟ, ᱥᱟᱨᱡᱚᱢ ᱫᱟᱨᱮ ᱨᱮᱭᱟᱜ ᱵᱤᱨ ᱠᱚ ᱢᱮᱱᱟᱜ ᱛᱟᱞᱮᱭᱟ, ᱟᱨ ᱤᱱᱟᱹ ᱜᱮ ᱢᱮᱱᱟᱜᱼᱟ᱾ ᱟᱨ ᱵᱩᱨᱩ ᱠᱚᱫᱚ ᱦᱟᱸᱜ ᱵᱟᱹᱱᱩᱜᱼᱟ, ᱵᱩᱨᱩ ᱫᱚ ᱦᱟᱸᱜ ᱱᱚᱛᱮ ᱫᱚ ᱵᱟᱹᱱᱩᱜᱼᱟ, ᱚᱱᱟ ᱡᱷᱟᱲᱠᱷᱚᱸᱰ ᱨᱮᱜᱮ ᱵᱟᱹᱲᱛᱤ ᱢᱮᱱᱟᱜᱼᱟ, ᱯᱩᱨᱩᱞᱤᱭᱟ ᱥᱮᱫ ᱠᱷᱚᱱᱟᱜ ᱦᱟᱱᱛᱮ ᱧᱩᱨ ᱟᱠᱟᱱᱟ ᱵᱟᱹᱲᱛᱤ᱾ ᱫᱟᱫᱟ, ᱟᱢ ᱯᱷᱮᱥᱵᱩᱠ ᱮᱢ ᱪᱟᱹᱞᱩᱭ ᱜᱮᱭᱟ? ᱯᱷᱮᱥᱵᱩᱠ ᱢᱟ ᱵᱟᱹᱧ ᱪᱟᱹᱞᱩᱭᱟ᱾ ᱯᱩᱨᱩᱞᱤᱭᱟ ᱫᱚ ᱟᱵᱚᱣᱟᱜ᱾ ᱯᱷᱮᱥᱵᱩᱠ ᱟᱭᱰᱤ ᱤᱭᱟᱹ ᱫᱚ ᱞᱟᱲᱟ ᱠᱟᱛᱮ ᱜᱤᱧ ᱫᱚᱦᱚ ᱠᱟᱫᱟ, ᱵᱷᱤᱰᱤᱭᱳ ᱠᱚᱫᱚ ᱵᱟᱹᱧ ᱟᱯᱞᱳᱰ ᱟᱠᱟᱫᱟ᱾ ᱥᱳᱱᱟᱢᱟᱞᱟ ᱛᱮᱜᱮ ᱢᱮᱱᱟᱜᱼᱟ ᱦᱟᱸᱜ, ᱚᱱᱟ ᱨᱮᱫᱚ ᱵᱷᱤᱰᱤᱭᱳ ᱵᱟᱹᱧ ᱟᱯᱞᱳᱰ ᱟᱠᱟᱫᱟ᱾ ᱵᱤᱦᱟᱨ ᱫᱤᱥᱚᱢ ᱵᱞᱚᱜ ᱢᱟ ᱡᱷᱚᱛᱚ ᱯᱮᱲᱟ ᱦᱚᱲ ᱠᱚ ᱜᱮ ᱵᱤᱦᱟᱨ ᱫᱤᱥᱚᱢ ᱵᱞᱚᱜ ᱥᱮᱫ ᱠᱷᱚᱱ ᱡᱚᱦᱟᱨ᱾ ᱦᱮᱸ, ᱟᱞᱮ ᱵᱮᱝᱜᱚᱞ ᱫᱤᱥᱚᱢ ᱥᱮᱫ ᱠᱷᱚᱱᱟᱜ ᱦᱚᱸ ᱡᱚᱦᱟᱨ᱾ ᱦᱮᱸ, ᱟᱞᱮ ᱵᱮᱝᱜᱚᱞ ᱫᱤᱥᱚᱢ ᱥᱮᱫ ᱠᱷᱚᱱᱟᱜ ᱦᱚᱸ ᱡᱚᱦᱟᱨ᱾ ᱟᱨ ᱵᱤᱦᱟᱨ ᱫᱤᱥᱚᱢ ᱵᱞᱚᱜ ᱞᱟᱹᱭ ᱛᱟᱵᱚᱱ ᱢᱮ, ᱪᱮᱫ ᱞᱮᱠᱟ ᱢᱮᱱᱟᱢᱟ? ᱟᱨ ᱠᱮᱴᱮᱡ ᱠᱚᱲᱟ 2 ᱦᱟᱸᱜ, ᱯᱷᱮᱥᱵᱩᱠ ᱪᱮᱫ ᱠᱚ ᱞᱟᱹᱭᱟ, ᱯᱮᱡᱽ ᱛᱤᱧ ᱞᱟᱲᱟ ᱟᱠᱟᱫᱟ, ᱵᱷᱤᱰᱤᱭᱳ ᱠᱚᱫᱚ ᱵᱟᱹᱧ ᱟᱯᱞᱳᱰ ᱟᱠᱟᱫᱟ᱾ ᱟᱫᱚ ᱵᱟᱢ ᱧᱟᱢᱟ ᱟᱭᱰᱤ ᱯᱟᱞᱮᱱ, ᱥᱳᱱᱟᱢᱟᱞᱟ ᱛᱮᱜᱮ ᱦᱟᱸᱜ ᱢᱮᱱᱟᱜᱼᱟ᱾ ᱟᱫᱚ ᱵᱷᱤᱰᱤᱭᱳ ᱠᱚᱦᱚᱸ ᱵᱟᱹᱧ ᱟᱯᱞᱳᱰ ᱟᱠᱟᱫᱟ ᱦᱟᱸᱜ᱾ ᱟᱨ ᱵᱤᱦᱟᱨ ᱫᱤᱥᱚᱢ ᱵᱞᱚᱜ ᱞᱟᱹᱭ ᱛᱟᱵᱚᱱ ᱢᱮ, ᱪᱮᱫ ᱞᱮᱠᱟ ᱢᱮᱱᱟᱢᱟ? ᱟᱞᱮ ᱢᱟ ᱱᱟᱯᱟᱭ ᱜᱮᱭᱟᱞᱮ, ᱟᱹᱰᱤ ᱵᱮᱥ ᱜᱮᱭᱟᱞᱮ, ᱢᱚᱡᱽ ᱜᱮᱭᱟᱞᱮ, ᱵᱤᱴᱤ ᱦᱚᱸ ᱱᱟᱯᱟᱭ ᱜᱮᱭᱟᱭ᱾ ᱱᱤᱭᱟᱹ ᱜᱷᱟᱹᱲᱤ ᱫᱚ ᱠᱷᱩᱜ ᱢᱟᱸᱫᱟ ᱠᱚᱦᱚᱸ ᱵᱟᱝ ᱦᱩᱭᱩᱜ ᱠᱟᱱ ᱛᱟᱭᱟ, ᱦᱮᱸ ᱥᱮ? ᱫᱟᱜ ᱨᱮ ᱠᱚᱢᱮ ᱠᱷᱮᱞ ᱠᱟᱱᱟ, ᱫᱚᱢᱮ ᱨᱟᱵᱟᱝ ᱠᱟᱱᱛᱮ᱾ ᱟᱨ ᱵᱟᱝᱠᱷᱟᱱ ᱱᱩᱭ ᱫᱟᱜ ᱡᱩᱫᱤ ᱦᱟᱞᱠᱟᱭ ᱧᱟᱢᱟᱭ ᱥᱮ, ᱟᱹᱰᱤ ᱠᱷᱮᱞᱳᱰᱟᱭ ᱫᱟᱜ ᱨᱮ᱾ ᱟᱨ ᱱᱚᱛᱮ ᱪᱮᱠᱟᱭ ᱠᱚᱭᱚᱜ ᱮᱫᱟ, ᱫᱚᱢᱮ ᱠᱷᱮᱞᱳᱰᱟᱭ ᱟᱨ ᱫᱚᱢᱮ ᱤᱭᱟᱹᱭᱟᱭ, ᱠᱷᱩᱜ ᱢᱟᱸᱫᱟ᱾ ᱟᱹᱰᱤ ᱥᱮᱯᱴᱤ ᱨᱮ ᱱᱚᱣᱟ ᱨᱟᱵᱟᱝ ᱨᱮ ᱢᱮᱱᱟᱭᱟ, ᱵᱟᱠᱷᱟᱱ ᱟᱹᱰᱤ ᱠᱷᱩᱜ ᱢᱟᱸᱫᱟ ᱚᱱᱟ ᱵᱚᱨᱥᱟ ᱴᱟᱭᱤᱢ ᱨᱮᱫᱚ ᱟᱹᱰᱤ ᱠᱟᱹᱡ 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 ᱥᱩᱱᱩᱡ ᱡᱚᱨᱚᱜ ᱠᱟᱱ ᱛᱟᱭᱟ᱾ ᱟᱨ ᱱᱩᱭ ᱢᱟ ᱵᱟᱭ ᱢᱟᱸᱫᱟ ᱟᱠᱟᱱᱟ, ᱤᱧ ᱜᱮ ᱠᱟᱹᱴᱤᱡ ᱤᱧ ᱠᱷᱩᱜ ᱢᱟᱸᱫᱟ ᱡᱚᱴᱟᱣ ᱞᱤᱫᱤᱧᱟ ᱦᱟᱞᱮ ᱫᱤᱱ ᱨᱮ, ᱚᱱᱟ ᱵᱟᱨᱥᱤᱧ ᱯᱮ ᱢᱟᱦᱟ ᱞᱟᱦᱟᱨᱮ᱾ ᱱᱤᱛ ᱫᱚ ᱠᱟᱹᱴᱤᱡ ᱤᱧ ᱵᱮᱥ ᱠᱟᱱᱟ, ᱦᱮᱸ ᱵᱟᱝ? ᱨᱟᱱ ᱠᱚᱧ ᱟᱹᱜᱩᱣᱟᱱᱟ, ᱟᱫᱚᱧ ᱵᱮᱥ ᱠᱟᱱᱟ᱾ ᱦᱮᱸ, ᱟᱨ ᱵᱤᱦᱟᱨ ᱞᱟᱝ ᱪᱟᱞᱟᱜᱼᱟ, ᱡᱷᱟᱲᱠᱷᱚᱸᱰ ᱢᱟᱞᱤᱧ ᱪᱟᱞᱟᱜᱼᱟ, ᱵᱤᱴᱤ ᱛᱟᱹᱞᱤᱧ ᱞᱤᱧ ᱞᱟᱹᱭ ᱠᱟᱫᱟ᱾ ᱟᱨ ᱵᱤᱦᱟᱨ ᱞᱟᱝ ᱪᱟᱞᱟᱜᱼᱟ, ᱵᱤᱦᱟᱨ ᱞᱤᱧ ᱪᱟᱞᱟᱜᱼᱟ᱾ ᱟᱪᱪᱷᱟ, ᱵᱤᱦᱟᱨ ᱥᱮᱫ ᱛᱮ, ᱡᱷᱟᱲᱠᱷᱚᱸᱰ ᱥᱮᱫ ᱛᱮᱞᱟᱝ ᱪᱟᱞᱟᱜᱼᱟ᱾ ᱦᱮᱸ, ᱚᱱᱛᱮ ᱨᱮᱜᱮ ᱞᱟᱝ ᱛᱟᱦᱮᱱᱟ᱾ ᱟᱢ ᱢᱟ ᱫᱚ ᱵᱟᱭ ᱪᱟᱞᱟᱜᱼᱟ, ᱦᱮᱸ? ᱟᱡ ᱢᱟ ᱫᱚ ᱵᱟᱭ ᱪᱟᱞᱟᱜᱼᱟᱭ ᱞᱟᱹᱭᱫᱟᱭ, ᱟᱨ ᱟᱹᱞᱤᱧ ᱜᱮᱞᱤᱧ ᱪᱟᱞᱟᱜᱼᱟ᱾ ᱟᱞᱟᱝ ᱜᱮᱞᱟᱝ ᱪᱟᱞᱟᱜᱼᱟ ᱛᱚ? ᱛᱟᱦᱮᱱᱟᱢ ᱛᱚ, ᱵᱟᱢ ᱨᱟᱜᱟ ᱛᱚ? ᱴᱷᱤᱠ ᱜᱮᱭᱟ᱾ 2000 ᱛᱤᱱᱟᱹᱜ ᱨᱮᱞᱟᱝ ᱪᱟᱞᱟᱜᱼᱟ? 26 ᱨᱮ? 27 ᱨᱮ? ᱛᱤᱱᱟᱹᱜ ᱨᱮ? 27? 27᱾ ᱡᱷᱟᱴᱟᱥ, ᱡᱷᱟᱴᱟᱥ ᱨᱮ᱾ ᱠᱮᱴᱮᱡ ᱠᱚᱲᱟ 2, ᱫᱟᱫᱟ ᱯᱷᱳᱱ ᱛᱟᱞᱟᱝ ᱨᱚᱯᱚᱲ, ᱱᱟᱢᱵᱟᱨ ᱫᱮᱱ᱾ ᱟᱪᱪᱷᱟ, ᱱᱟᱢᱵᱟᱨ ᱤᱧ ᱮᱢᱚᱜᱼᱟ᱾ ᱟᱪᱪᱷᱟ, ᱵᱤᱦᱟᱨ ᱫᱤᱥᱚᱢ ᱵᱞᱚᱜ, ᱢᱚᱡᱽ ᱜᱮ, ᱟᱯᱮ ᱜᱮ ᱞᱟᱹᱭ ᱯᱮ, ᱪᱮᱫ ᱞᱮᱠᱟ ᱢᱮᱱᱟᱜ ᱯᱮᱭᱟ? ᱟᱞᱮ ᱦᱚᱸ ᱢᱚᱡᱽ ᱜᱮᱭᱟᱞᱮ, ᱟᱹᱰᱤ ᱱᱟᱯᱟᱭ ᱜᱮᱭᱟᱞᱮ᱾ ᱟᱨ ᱠᱮᱴᱮᱡ ᱠᱚᱲᱟ 2 ᱦᱟᱸᱜ ᱱᱟᱢᱵᱟᱨ ᱛᱟᱦᱚᱞᱮ ᱨᱤᱥᱤᱵᱷ ᱢᱮ ᱦᱟᱸᱜ᱾ ᱟᱨ ᱪᱮᱫᱠᱟ ᱠᱟᱛᱮᱧ ᱮᱢᱟᱢᱟ? ᱛᱮᱦᱮᱧᱟᱜ ᱵᱷᱤᱰᱤᱭᱳ ᱨᱮ ᱦᱟᱸᱜ, ᱛᱮᱦᱮᱧ ᱞᱚᱝ ᱵᱷᱤᱰᱤᱭᱳᱧ ᱟᱯᱞᱳᱰ ᱠᱟᱫᱟ, ᱚᱸᱰᱮ ᱰᱤᱥᱠᱨᱤᱯᱥᱚᱱ ᱨᱮ ᱦᱟᱸᱜ ᱤᱧ ᱰᱟᱞᱟᱣᱟ ᱱᱟᱢᱵᱟᱨ᱾ ᱟᱨ ᱱᱤᱛᱚᱜ ᱮᱢ ᱨᱟᱠᱟᱵ ᱠᱷᱟᱱ, ᱱᱤᱛᱚᱜ ᱞᱟᱹᱭᱟᱢ ᱠᱷᱟᱱ ᱱᱤᱛᱚᱜ ᱦᱚᱸ ᱜᱟᱱᱚᱜ ᱜᱮᱭᱟ᱾ ᱟᱨ ᱱᱤᱛᱚᱜ ᱞᱟᱹᱭᱟᱢ ᱠᱷᱟᱱ ᱦᱟᱸᱜ ᱨᱤᱥᱤᱵᱷ ᱢᱮ ᱛᱟᱦᱚᱞᱮ ᱱᱤᱛᱚᱜ ᱱᱚᱣᱟ ᱤᱭᱟᱹ ᱢᱟᱫᱽᱫᱷᱚᱢ ᱠᱷᱚᱱᱟᱜ ᱜᱮ᱾ ᱟᱨ ᱵᱤᱦᱟᱨ ᱫᱤᱥᱚᱢ ᱵᱞᱚᱜ ᱴᱷᱮᱱ ᱫᱚ ᱦᱟᱸᱜ ᱱᱟᱢᱵᱟᱨ ᱫᱚᱞᱤᱧ ᱮᱯᱮᱢ ᱪᱟᱯᱟᱞ ᱟᱠᱟᱱᱟ, ᱯᱷᱳᱱ ᱛᱮᱦᱚᱸ ᱞᱤᱧ ᱨᱚᱯᱚᱲ ᱟᱠᱟᱱᱟ ᱟᱹᱰᱤ ᱢᱚᱡᱽ ᱜᱮ᱾ ᱟᱨ ᱡᱷᱚᱛᱚ ᱠᱚᱴᱷᱮᱱ ᱱᱟᱢᱵᱟᱨ ᱛᱟᱦᱮᱸ ᱞᱮᱱᱠᱷᱟᱱ ᱵᱩᱜᱤ ᱵᱟᱹᱲᱤᱡ ᱵᱚᱱ ᱨᱚᱯᱚᱲᱚᱜᱼᱟ, ᱟᱹᱰᱤ ᱵᱩᱜᱤ ᱠᱷᱚᱱᱟᱜ ᱵᱟᱹᱲᱤᱡ ᱠᱷᱚᱱᱟᱜ ᱡᱟᱦᱟᱱᱟᱜ ᱥᱚᱢᱚᱥᱥᱟ ᱤᱫᱤ ᱠᱟᱛᱮᱫ, ᱯᱟᱞᱮᱱ ᱜᱮᱪᱚ ᱡᱟᱦᱟᱸᱭ ᱴᱷᱮᱱ ᱜᱮ ᱟᱵᱚ ᱠᱚ ᱛᱟᱞᱟᱨᱮ ᱥᱚᱢᱟᱫᱷᱟᱱ ᱞᱮᱠᱟᱱᱟᱜ ᱦᱚᱨᱟ ᱠᱚ ᱛᱟᱦᱮᱸ ᱫᱟᱲᱮᱭᱟᱜᱼᱟ᱾ ᱯᱷᱳᱱ ᱱᱟᱢᱵᱟᱨ ᱠᱚ ᱛᱟᱦᱮᱸ ᱫᱚ ᱟᱹᱰᱤ ᱱᱟᱯᱟᱭ ᱡᱤᱱᱤᱥ ᱠᱟᱱᱟ᱾ ᱟᱨ ᱠᱮᱴᱮᱡ ᱠᱚᱲᱟ 2 ᱢᱮᱱᱟᱢ ᱜᱮ ᱠᱷᱟᱱ ᱦᱟᱸᱜ ᱞᱟᱹᱭ ᱢᱮ, ᱱᱚᱰᱮ ᱠᱷᱚᱱ ᱜᱮᱢ ᱦᱟᱛᱟᱣᱟᱧ ᱞᱟᱹᱭᱟᱢᱟ ᱞᱟᱭᱤᱵᱷ ᱨᱮ ᱠᱚᱢ᱾ ᱟᱨ ᱟᱢᱜᱮ ᱞᱟᱹᱭ ᱛᱟᱵᱚᱱ ᱢᱮ, ᱚᱲᱟᱜ ᱥᱮᱫ ᱨᱮᱱᱟᱜ ᱠᱷᱚᱵᱚᱨ ᱠᱚ ᱪᱮᱫ ᱞᱮᱠᱟ, ᱵᱮᱥ ᱵᱟᱲᱟ ᱟᱠᱚ ᱥᱮ ᱵᱟᱝ? ᱦᱮᱸ, ᱠᱮᱴᱮᱡ ᱠᱚᱲᱟ ᱨᱮᱱᱟᱜ ᱡᱟᱦᱟᱸ ᱠᱚᱢᱮᱰᱤᱭᱟᱱ ᱦᱟᱹᱱᱤ ᱪᱮᱱᱮᱞ ᱢᱮᱱᱟᱜ ᱛᱟᱭᱟ, ᱩᱱᱠᱩ ᱵᱤᱴᱤ ᱫᱚ ᱟᱹᱰᱤ ᱥᱚᱠᱛᱚᱭ ᱞᱟᱸᱫᱟᱭᱟ ᱟᱨᱮ ᱧᱮᱞ ᱵᱟᱲᱟᱭ ᱜᱮᱭᱟ, ᱚᱱᱟᱜᱮ ᱞᱟᱹᱭ ᱫᱟᱭ᱾ ᱦᱳᱭ, ᱨᱚᱯᱚᱲ ᱠᱟᱱᱟ ᱞᱤᱧ᱾ ᱟᱪᱪᱷᱟ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ᱾ ᱟᱨ ᱠᱮᱴᱮᱡ ᱠᱚᱲᱟ ᱢᱮᱱᱟᱢ ᱛᱟᱵᱚᱱ ᱠᱷᱟᱱ ᱦᱟᱸᱜ, ᱱᱚᱰᱮ ᱠᱷᱚᱱᱟᱜ ᱜᱤᱧ ᱞᱟᱹᱭᱟᱢᱟ ᱱᱟᱢᱵᱟᱨ, ᱥᱮ ᱦᱟᱸᱜ ᱰᱤᱥᱠᱨᱤᱯᱥᱚᱱ ᱨᱮ ᱛᱮᱦᱮᱧᱟᱜ ᱵᱷᱤᱰᱤᱭᱳ ᱨᱤᱧ ᱰᱟᱞᱟᱣᱟ, ᱚᱸᱰᱮ ᱠᱷᱚᱱᱟᱜ ᱮᱢ ᱦᱟᱛᱟᱣᱟ᱾ ᱯᱟᱞᱮ ᱵᱟᱹᱱᱩᱜ ᱮᱭᱟ ᱥᱮ ᱢᱮᱱᱟᱭ ᱜᱮᱭᱟ? ᱛᱟᱦᱮᱱ ᱜᱮᱭᱟ ᱠᱚ, ᱴᱟᱭᱤᱯ ᱛᱮ ᱤᱭᱟᱹ ᱞᱟᱜᱟᱜᱼᱟ, ᱥᱚᱢᱚᱭ ᱞᱟᱜᱟᱜᱼᱟ ᱛᱚ ᱴᱟᱭᱯᱤᱝ ᱛᱮ᱾ ᱦᱮᱸ? ᱱᱩᱭ ᱫᱚ ᱨᱚᱯᱚᱲ ᱨᱚᱯᱚᱲ ᱛᱮ ᱫᱮᱨᱤᱜ ᱠᱟᱱᱟ, ᱨᱮᱭᱟᱲ ᱠᱟᱱᱟ ᱵᱟᱝ? ᱥᱟᱦᱟᱱ ᱠᱚᱫᱚ ᱛᱮᱦᱮᱧᱟᱜ ᱫᱚ ᱵᱟᱢ ᱤᱫᱤᱭᱟ ᱱᱚᱰᱮ? ᱱᱚᱣᱟ ᱠᱚᱫᱚ ᱚᱫᱟ ᱜᱮᱭᱟ᱾ ᱱᱚᱣᱟ ᱠᱚᱫᱚ ᱚᱫᱟ ᱜᱮᱭᱟ᱾ ᱦᱟᱱᱟ? ᱟᱨ ᱛᱤᱱᱟᱹᱜ ᱜᱟᱱᱮᱢ ᱥᱟᱡᱟᱣ ᱠᱟᱫᱟ? ᱚᱱᱮ ᱚᱱᱟ ᱠᱚ᱾ ᱥᱟᱡᱟᱣ ᱠᱟᱫᱟᱢ? ᱵᱷᱤᱰᱤᱭᱳ ᱠᱷᱚᱱ ᱜᱮ᱾ ᱟᱪᱪᱷᱟ, ᱵᱷᱤᱰᱤᱭᱳ ᱠᱷᱚᱱ ᱜᱮ ᱦᱟᱸᱜ ᱦᱟᱛᱟᱣ ᱢᱮ᱾ ᱛᱮᱦᱮᱧᱟᱜ ᱵᱷᱤᱰᱤᱭᱳ ᱢᱟᱧ ᱟᱯᱞᱳᱰ ᱠᱟᱫᱟ, ᱚᱸᱰᱮ ᱫᱚᱦᱲᱟ ᱛᱮ ᱦᱟᱸᱜ ᱤᱧ ᱪᱟᱞᱟᱜ ᱛᱮ ᱤᱭᱟᱹᱭᱟᱹᱧ, ᱱᱟᱢᱵᱟᱨᱤᱧ ᱰᱟᱞᱟᱣᱟ ᱦᱟᱸᱜ᱾ ᱟᱨ ᱱᱟᱢᱵᱟᱨᱤᱧ ᱰᱟᱞᱟᱣᱟ, ᱞᱟᱭᱤᱵᱷ ᱠᱷᱚᱱ ᱚᱰᱚᱠ ᱥᱟᱶ ᱛᱮᱜᱮ ᱦᱟᱸᱜ ᱤᱧ ᱰᱟᱞᱟᱣᱟ᱾ ᱟᱨ ᱧᱟᱢ ᱞᱮᱠᱷᱟᱱ ᱜᱮ ᱦᱟᱸᱜ ᱥᱚᱸᱜᱮ ᱯᱷᱳᱱ ᱢᱮ᱾ ᱟᱨ ᱱᱤᱛᱚᱜ ᱢᱟ ᱠᱟᱹᱢᱤ ᱫᱚ ᱦᱟᱸᱜ ᱵᱟᱹᱱᱩᱜ ᱛᱤᱧ ᱜᱮᱭᱟ, ᱛᱟᱦᱮᱱ ᱜᱤᱭᱟᱹᱧ ᱦᱟᱸᱜ, ᱯᱷᱨᱤ ᱨᱮᱜᱮᱧ ᱛᱟᱦᱮᱱᱟ᱾ ᱟᱨ ᱠᱤᱪᱷᱩ ᱡᱤᱱᱤᱥ ᱮᱰᱤᱴ ᱨᱮᱱᱟᱜ ᱵᱟᱹᱠᱤ ᱢᱮᱱᱟᱜᱼᱟ, ᱚᱱᱟ ᱠᱚ ᱠᱟᱹᱴᱤᱡ ᱤᱧ ᱮᱰᱤᱴ ᱛᱤᱧᱟ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ, ᱨᱚᱯᱚᱲᱟᱵᱚᱱ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ᱾ ᱟᱨ ᱤᱧ ᱦᱚᱸ ᱟᱹᱰᱤ ᱞᱚᱜᱚᱱ ᱜᱮ ᱦᱟᱸᱜ ᱯᱷᱮᱥᱵᱩᱠ ᱯᱮᱡᱽ ᱦᱚᱸᱧ ᱞᱟᱲᱟᱭᱟ᱾ ᱳᱠᱮ ᱫᱟᱫᱟ, ᱦᱮᱸ ᱴᱷᱤᱠ ᱜᱮᱭᱟ ᱦᱟᱸᱜ ᱤᱧ ᱰᱟᱞᱟᱣ ᱫᱟ ᱦᱟᱸᱜ, ᱞᱟᱭᱤᱵᱷ ᱠᱷᱚᱱ ᱩᱰᱩᱠ ᱠᱟᱛᱮ ᱜᱮ ᱤᱧ ᱰᱟᱞᱟᱣᱟ᱾ ᱟᱢ ᱠᱟᱹᱴᱤᱡ ᱪᱮᱠ ᱢᱮ, ᱛᱮᱦᱮᱧᱟᱜ ᱞᱚᱝ ᱵᱷᱤᱰᱤᱭᱳ ᱢᱤᱫᱴᱟᱝ ᱤᱧ ᱰᱟᱞᱟᱣ ᱠᱟᱫᱟ ᱦᱟᱸᱜ, ᱚᱱᱟ ᱨᱮᱜᱮ ᱦᱟᱸᱜ ᱤᱧ ᱰᱟᱞᱟᱣᱟ᱾ ᱚᱸᱰᱮ ᱠᱷᱚᱱᱟᱜ ᱦᱟᱸᱜ ᱴᱷᱤᱠ ᱜᱮᱭᱟ, ᱵᱷᱤᱰᱤᱭᱳ ᱠᱷᱚᱱ ᱜᱮ ᱴᱷᱤᱠ ᱜᱮᱭᱟ, ᱵᱷᱤᱰᱤᱭᱳ ᱠᱷᱚᱱ ᱜᱮ ᱟᱹᱰᱤ ᱱᱟᱯᱟᱭᱚᱜᱼᱟ ᱦᱟᱸᱜ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱪᱮᱱᱮᱞ ᱦᱚᱸ ᱢᱮᱱᱟᱜ ᱠᱷᱟᱱ ᱤᱭᱩᱴᱩᱵᱽ ᱠᱚᱨᱮ, ᱟᱨ ᱞᱟᱹᱭ ᱛᱟᱵᱚᱱ ᱯᱮ ᱦᱟᱸᱜ, ᱟᱯᱮ ᱠᱚᱣᱟᱜ ᱪᱮᱱᱮᱞ ᱨᱮᱦᱚᱸ ᱥᱟᱯᱳᱨᱴ ᱮᱢ ᱦᱩᱭᱩᱜᱼᱟ᱾ ᱟᱨ ᱞᱟᱭᱤᱵᱷ ᱠᱚᱯᱮ ᱦᱤᱡᱩᱜ ᱠᱷᱟᱱ ᱫᱚ ᱞᱟᱭᱤᱵᱷ ᱠᱚᱨᱮ ᱦᱚᱸ ᱪᱟᱞᱟᱜ ᱦᱩᱭᱩᱜᱼᱟ, ᱨᱚᱯᱚᱲ ᱦᱩᱭᱩᱜᱼᱟ᱾ ᱱᱚᱝᱠᱟ ᱠᱟᱛᱮ ᱜᱮᱵᱚ ᱥᱟᱯᱳᱨᱴᱚᱜᱼᱟ᱾ ᱟᱨ ᱡᱷᱚᱛᱚ ᱦᱚᱲᱟᱜ ᱪᱮᱱᱮᱞ ᱠᱚᱵᱚᱱ ᱞᱟᱦᱟ ᱤᱫᱤᱭᱟ᱾ ᱟᱨ ᱢᱤᱫ ᱦᱚᱲ ᱛᱮ ᱟᱨ ᱢᱤᱫ ᱦᱚᱲ ᱵᱚᱱ ᱥᱟᱯᱳᱨᱴ ᱤᱫᱤᱭᱟ, ᱟᱵᱚᱱ ᱪᱮᱱᱮᱞ ᱠᱚᱦᱚᱸ ᱵᱚᱱ ᱞᱟᱦᱟ ᱤᱫᱤᱭᱟ᱾ ᱟᱨ ᱱᱚᱝᱠᱟ ᱠᱟᱛᱮ ᱜᱮᱵᱚ ᱠᱟᱹᱢᱤᱭᱟ ᱦᱟᱸᱜ, ᱱᱟᱯᱟᱭᱚᱜᱼᱟ ᱡᱷᱚᱛᱚ ᱠᱷᱚᱱᱟᱜ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱱᱟᱯᱟᱭ ᱱᱟᱯᱟᱭ᱾ ᱟᱨ ᱫᱚᱢᱮ ᱱᱚᱛᱮ ᱠᱷᱚᱱᱟᱜ ᱢᱟᱭᱤᱠ ᱨᱮᱭᱟᱜ ᱟᱣᱟᱡᱽ ᱟᱸᱡᱚᱢ ᱦᱤᱡᱩᱜ ᱠᱟᱱᱟ ᱦᱟᱸᱜ, ᱵᱮᱥᱤ ᱜᱷᱟᱹᱲᱤᱡ ᱵᱟᱹᱧ ᱛᱟᱦᱮᱱᱟ, ᱫᱚᱢᱮ ᱵᱟᱹᱲᱛᱤ ᱟᱸᱡᱚᱢᱚᱜ ᱠᱟᱱᱟ ᱦᱟᱸᱜ, ᱠᱚᱯᱤᱨᱟᱭᱤᱴ ᱦᱮᱡ ᱫᱟᱲᱮᱭᱟᱜᱼᱟ᱾ ᱛᱤᱱ ᱜᱷᱟᱹᱲᱤᱡ ᱦᱩᱭᱱᱟ? 14 ᱢᱤᱱᱤᱴ, 20 ᱢᱤᱱᱤᱴ ᱞᱮᱠᱟ ᱦᱟᱸᱜ ᱤᱧ ᱛᱟᱦᱮᱱᱟ, ᱵᱮᱥᱤ ᱜᱷᱟᱹᱲᱤᱡ ᱛᱮᱦᱮᱧ ᱫᱚ ᱵᱟᱹᱧ ᱛᱟᱦᱮᱱ ᱛᱟᱵᱚᱱᱟ, ᱪᱮᱫᱟᱜ ᱥᱮ ᱱᱚᱛᱮ ᱨᱮ ᱠᱤᱪᱷᱩ ᱥᱟᱺᱜᱤᱧ ᱨᱮ ᱦᱟᱸᱜ ᱰᱤᱡᱮ ᱠᱚᱠᱚ ᱪᱟᱹᱞᱩᱭ ᱞᱟᱹᱜᱤᱫ ᱵᱷᱚᱸ ᱵᱷᱚᱸ ᱠᱤᱪᱷᱩ ᱠᱚ ᱟᱲᱟᱜ ᱫᱟᱠᱚ, ᱚᱱᱟ ᱠᱷᱟᱹᱛᱤᱨ ᱛᱮ ᱦᱟᱸᱜ ᱵᱟᱹᱲᱛᱤ ᱴᱟᱭᱤᱢ ᱫᱚ ᱦᱟᱸᱜ ᱵᱟᱹᱧ ᱛᱟᱦᱮᱱ ᱛᱟᱵᱚᱱᱟ ᱛᱮᱦᱮᱧ ᱫᱚ᱾ ᱛᱟᱣ ᱟᱣᱟᱡᱽ ᱦᱤᱡᱩᱜ ᱠᱟᱱ ᱜᱮᱭᱟ ᱚᱱᱛᱮ ᱠᱷᱚᱱᱟᱜ ᱰᱤᱡᱮ ᱠᱚ, ᱯᱤᱠᱱᱤᱠ ᱠᱚ ᱢᱟᱱᱟᱣ ᱮᱫᱟ ᱚᱱᱛᱮ ᱨᱮ ᱮᱴᱟᱜ ᱡᱟᱹᱛ ᱠᱚ ᱦᱟᱸᱜ, ᱩᱱᱠᱩ ᱰᱤᱡᱮ ᱠᱚ᱾ ᱡᱚᱦᱟᱨ ᱜᱮ ᱵᱤᱠᱟᱥ ᱴᱩᱰᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ, ᱟᱞᱮ ᱯᱟᱦᱴᱟ ᱠᱷᱚᱱᱟᱜ ᱦᱚᱸ ᱡᱚᱦᱟᱨ ᱜᱮ᱾ ᱟᱨ ᱵᱤᱠᱟᱥ ᱴᱩᱰᱩ, ᱪᱮᱫ ᱞᱮᱠᱟ ᱢᱮᱱᱟᱢ ᱛᱟᱵᱚᱱᱟ ᱞᱟᱹᱭ ᱢᱮ? ᱟᱞᱮ ᱢᱟ ᱱᱟᱯᱟᱭ ᱜᱮᱭᱟᱞᱮ, ᱟᱢ ᱜᱮ ᱞᱟᱹᱭ ᱛᱟᱵᱚᱱ ᱢᱮ, ᱟᱨ ᱯᱷᱮᱢᱮᱞᱤ ᱠᱚ ᱪᱮᱫ ᱞᱮᱠᱟ ᱢᱮᱱᱟᱜ ᱠᱚᱣᱟ ᱚᱱᱟ ᱦᱚᱸ ᱞᱟᱹᱭ ᱛᱟᱵᱚᱱ ᱢᱮ ᱦᱟᱸᱜ᱾ ᱵᱤᱠᱟᱥ ᱴᱩᱰᱩ, ᱡᱚᱦᱟᱨ ᱜᱮ, ᱟᱭᱢᱟ ᱡᱚᱦᱟᱨ ᱞᱟᱭᱤᱵᱷ ᱨᱮ ᱡᱚᱭᱮᱱ ᱞᱟᱹᱜᱤᱫ ᱛᱮ᱾ ᱟᱨ ᱦᱟᱸᱜ ᱵᱟᱹᱲᱛᱤ ᱴᱟᱭᱤᱢ ᱵᱟᱹᱧ ᱛᱟᱦᱮᱱ ᱛᱟᱵᱚᱱᱟ, ᱪᱮᱫᱟᱜ ᱥᱮ ᱛᱮᱦᱮᱧ ᱫᱚ ᱱᱚᱛᱮ ᱠᱷᱚᱱᱟᱜ ᱰᱤᱡᱮ ᱠᱚ ᱯᱤᱠᱱᱤᱠ ᱫᱟᱠᱚ ᱦᱟᱸᱜ, ᱰᱤᱡᱮ ᱨᱮᱱᱟᱜ ᱠᱤᱪᱷᱩ ᱠᱤᱪᱷᱩ ᱟᱣᱟᱡᱽ᱾ ᱦᱮᱸ, ᱚ, ᱱᱩᱭ ᱞᱟᱹᱭᱫᱟ ᱱᱚᱛᱮᱢ ᱩᱫᱩᱜ ᱟᱠᱚ ᱠᱷᱟᱱ ᱫᱚ ᱫᱤᱥᱟᱹᱭ ᱫᱟᱠᱚ᱾ ᱱᱚᱛᱮ ᱠᱷᱚᱱᱟᱜ ᱦᱟᱸᱜ ᱵᱤᱨ ᱢᱮᱱᱟᱜᱼᱟ, ᱵᱤᱨ ᱥᱮᱫ ᱠᱷᱚᱱᱟᱜ ᱜᱮ ᱚᱱᱛᱮ ᱨᱮᱠᱚ ᱯᱤᱠᱱᱤᱠ ᱫᱟ᱾ ᱚᱱᱛᱮ ᱰᱤᱡᱮ ᱜᱮ ᱠᱟᱹᱴᱤᱡ ᱠᱟᱹᱴᱤᱡ ᱠᱚ ᱥᱮᱴ ᱮᱫ ᱛᱟᱠᱚᱣᱟ ᱦᱟᱸᱜ᱾ ᱠᱤᱪᱷᱩ ᱠᱷᱚᱱ ᱵᱟᱫ ᱠᱷᱟᱱ ᱜᱮ ᱦᱟᱸᱜ ᱪᱮᱫ ᱪᱚ ᱟᱹᱰᱤ ᱵᱟᱹᱲᱛᱤ ᱥᱟᱣᱩᱱᱰ ᱠᱟᱛᱮ ᱠᱚ ᱟᱲᱟᱜᱟ᱾ ᱚᱱᱟ ᱠᱷᱟᱹᱛᱤᱨ ᱦᱟᱸᱜ ᱵᱟᱹᱲᱛᱤ ᱴᱟᱭᱤᱢ ᱵᱟᱹᱧ ᱛᱟᱦᱮᱱ ᱛᱟᱵᱚᱱᱟ, ᱵᱟᱝᱠᱷᱟᱱ 1.5 ᱜᱷᱚᱱᱴᱟ, 1 ᱜᱷᱚᱱᱴᱟ ᱞᱮᱠᱟ ᱫᱚ ᱦᱟᱸᱜ ᱤᱧ ᱛᱟᱦᱮᱸ ᱠᱚᱜᱼᱟ᱾ ᱡᱩᱫᱤ ᱟᱣᱟᱡᱽ ᱵᱟᱹᱲᱛᱤ ᱦᱤᱡᱩᱜ ᱠᱷᱟᱱ ᱦᱟᱸᱜ ᱤᱧ ᱵᱚᱱᱫᱚᱭ ᱛᱟᱵᱚᱱᱟ ᱛᱮᱦᱮᱧ ᱫᱚ ᱦᱟᱸᱜ᱾ ᱟᱨ ᱡᱩᱫᱤ ᱱᱚᱝᱠᱟ ᱱᱤᱛᱚᱜ ᱨᱮ ᱵᱟᱠᱚ ᱟᱲᱟᱜ ᱦᱟᱛᱟᱲᱟ ᱦᱟᱸᱜ, ᱛᱟᱦᱚᱞᱮᱧ ᱛᱟᱦᱮᱸ ᱦᱟᱛᱟᱲᱚᱜ ᱛᱟᱵᱚᱱ ᱜᱮᱭᱟ᱾ ᱟᱨ ᱵᱤᱠᱟᱥ ᱴᱩᱰᱩ, ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ? ᱟᱞᱮ ᱫᱚ ᱱᱟᱯᱟᱭ ᱜᱮᱭᱟᱞᱮ, ᱡᱷᱚᱛᱚ ᱜᱮ ᱵᱮᱥ ᱜᱮᱭᱟᱞᱮ, ᱟᱹᱰᱤ ᱢᱚᱡᱽ ᱜᱮᱭᱟᱞᱮ᱾ ᱠᱷᱚᱵᱚᱨ ᱠᱚᱫᱚ ᱵᱮᱥ ᱵᱟᱲᱟ ᱜᱮ ᱛᱚ ᱫᱟᱫᱟ? ᱦᱮᱸ, ᱠᱷᱚᱵᱚᱨ ᱠᱚᱫᱚ ᱟᱹᱰᱤ ᱱᱟᱯᱟᱭ ᱵᱟᱲᱟ ᱜᱮᱭᱟ, ᱟᱹᱰᱤ ᱢᱚᱡᱽ ᱜᱮᱭᱟ ᱟᱞᱮ ᱥᱮᱫ ᱠᱷᱚᱱᱟᱜ ᱫᱚ᱾ ᱟᱯᱮ ᱥᱮᱫ ᱠᱷᱚᱱᱟᱜ ᱜᱮ ᱞᱟᱹᱭ ᱛᱟᱞᱟᱝ ᱢᱮ ᱦᱟᱸᱜ, ᱪᱮᱫ ᱞᱮᱠᱟ ᱢᱮᱱᱟᱜ ᱯᱮᱭᱟ? ᱯᱷᱮᱢᱤᱞᱤ ᱠᱚᱨᱮ ᱪᱮᱫ ᱞᱮᱠᱟ ᱢᱮᱱᱟᱜ ᱠᱚᱣᱟ? ᱚᱲᱟᱜ ᱦᱚᱲ ᱠᱚ, ᱟᱭᱳ ᱵᱟᱵᱟ ᱛᱟᱠᱚ ᱪᱮᱫ ᱞᱮᱠᱟ ᱢᱮᱱᱟᱜ ᱠᱚᱣᱟ? ᱯᱷᱮᱢᱤᱞᱤ ᱨᱮᱱ ᱥᱟᱱᱟᱢ ᱦᱚᱲ ᱪᱮᱫ ᱞᱮᱠᱟ ᱢᱮᱱᱟᱜ ᱠᱚᱣᱟ? ᱟᱞᱮ ᱨᱮᱱ ᱫᱚ ᱯᱩᱨᱟᱹ ᱯᱷᱤᱴ ᱢᱮᱱᱟᱜ ᱞᱮᱭᱟ, ᱟᱹᱰᱤ ᱢᱚᱡᱽ ᱜᱮ ᱢᱮᱱᱟᱜ ᱞᱮᱭᱟ ᱦᱟᱸᱜ ᱱᱤᱛ ᱫᱷᱟᱹᱵᱤᱡ ᱛᱮᱫᱚ, ᱛᱮᱦᱮᱧ ᱫᱷᱟᱹᱵᱤᱡ ᱛᱮᱫᱚ ᱦᱟᱸᱜ᱾ ᱟᱨ ᱟᱢ ᱜᱮ ᱞᱟᱹᱭ ᱛᱟᱞᱟᱝ ᱢᱮ, ᱵᱤᱠᱟᱥ ᱴᱩᱰᱩ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱛᱟᱯᱮ ᱠᱷᱟᱱ ᱞᱟᱹᱭ ᱛᱟᱵᱚᱱ ᱯᱮ᱾ ᱟᱞᱮ ᱫᱚ ᱵᱮᱥ ᱵᱟᱲᱟ ᱜᱮᱭᱟᱞᱮ᱾ ᱟᱪᱪᱷᱟ, ᱟᱹᱰᱤ ᱟᱭᱢᱟ ᱥᱟᱨᱦᱟᱣ᱾ ᱟᱯᱮ ᱦᱚᱸᱯᱮ ᱵᱮᱥ ᱜᱮᱭᱟ, ᱟᱞᱮ ᱦᱚᱸᱞᱮ ᱵᱮᱥ ᱜᱮᱭᱟ᱾ ᱱᱤᱝᱠᱟᱹ ᱜᱮ ᱦᱟᱸᱜ ᱪᱟᱸᱫᱚ ᱵᱚᱸᱜᱟ ᱱᱚᱝᱠᱟ ᱜᱮ ᱥᱟᱱᱟᱢ ᱠᱚ ᱱᱟᱯᱟᱭ ᱫᱚᱦᱚ ᱵᱚᱱ ᱢᱟᱭ, ᱱᱚᱝᱠᱟ ᱱᱟᱯᱟᱭ ᱛᱮᱜᱮ ᱫᱚᱦᱚ ᱠᱟᱵᱚᱱ ᱢᱟᱭ, ᱵᱩᱜᱤ ᱵᱟᱹᱲᱤᱡ ᱵᱚᱱ ᱨᱚᱯᱚᱲ ᱫᱟᱲᱮᱭᱟᱜᱼᱟ᱾ ᱟᱨ ᱵᱮᱥ ᱵᱟᱵᱚ ᱛᱟᱦᱮᱸ ᱞᱮᱱᱠᱷᱟᱱ ᱢᱚᱱᱮ ᱠᱚ ᱠᱟᱹᱴᱤᱡ ᱵᱮᱥ ᱵᱟᱝ ᱵᱩᱡᱷᱟᱹᱣ ᱜᱚᱫᱚᱜ ᱜᱮᱭᱟ ᱦᱟᱸᱜ᱾ ᱟᱫᱚ ᱥᱟᱣᱩᱱᱰ ᱫᱟᱠᱚ ᱵᱟᱹᱭ ᱵᱟᱹᱭ, ᱰᱤᱡᱮ ᱨᱮᱱᱟᱜ ᱟᱣᱟᱡᱽ ᱵᱟᱹᱭ ᱵᱟᱹᱭ ᱛᱮ ᱦᱤᱡᱩᱜ ᱠᱟᱱᱟ ᱦᱟᱸᱜ᱾ ᱛᱤᱱ ᱨᱮᱪᱚ ᱦᱟᱸᱜ ᱟᱹᱰᱤ ᱥᱚᱠᱛᱚ ᱥᱟᱺᱦᱤᱡ ᱠᱚ ᱥᱟᱣᱩᱱᱰ ᱜᱚᱫ ᱠᱟᱜᱼᱟ᱾ ᱚᱱᱟ ᱤᱭᱟᱹ ᱨᱮᱠᱚ, ᱚᱱᱟᱧ ᱧᱮᱞᱮᱫ ᱠᱚ ᱛᱟᱦᱮᱸᱫ, ᱚᱱᱛᱮ ᱡᱷᱚᱛᱚ ᱥᱮᱴ ᱠᱟᱨᱮᱱᱴ ᱠᱚᱠᱚ, ᱛᱟᱨ ᱠᱚᱠᱚ ᱤᱭᱟᱹ ᱠᱟᱫᱟ, ᱜᱚᱦᱚᱲ ᱤᱫᱤ ᱠᱟᱫᱟ ᱠᱚ᱾ ᱥᱩᱨ ᱚᱱᱮ ᱚᱠᱟ ᱥᱮᱫ ᱨᱮ ᱫᱟᱨᱮ ᱠᱚ ᱢᱟᱜ ᱛᱟᱦᱮᱸᱫ ᱫᱚ, ᱚᱱᱛᱮ ᱨᱮᱜᱮ ᱠᱚ ᱦᱟᱸᱜ ᱠᱚ ᱫᱚᱦᱚ ᱠᱟᱫᱟ ᱠᱚ᱾ ᱚᱱᱟ ᱠᱷᱟᱹᱛᱤᱨ ᱯᱤᱠᱱᱤᱠ ᱠᱚ ᱢᱟᱱᱟᱣ ᱮᱫᱟ᱾ ᱵᱟᱹᱭ ᱵᱟᱹᱭ ᱛᱮᱠᱚ ᱥᱟᱣᱩᱱᱰ, ᱱᱤᱛᱚᱜ ᱚᱱᱮ ᱤᱭᱟᱹ ᱪᱟᱞᱟᱜ ᱠᱟᱱ ᱛᱟᱠᱚ ᱛᱮ ᱱᱚᱣᱟ ᱫᱷᱟᱨᱮ ᱚᱱᱟ ᱤᱭᱟᱹ ᱛᱩᱲᱩᱠᱟᱜ ᱚᱱᱟ ᱤᱭᱟᱹ ᱠᱟᱣᱟᱞᱤ ᱞᱮᱠᱟ ᱵᱟᱝ ᱪᱟᱞᱟᱜ ᱠᱟᱱ ᱛᱮ, ᱚᱱᱟ ᱠᱷᱟᱹᱛᱤᱨ ᱛᱮ ᱵᱟᱠᱚ ᱥᱟᱣᱩᱱᱰ ᱮᱫᱟ, ᱟᱨ ᱵᱟᱝᱠᱷᱟᱱ ᱫᱚ ᱟᱹᱰᱤ ᱡᱳᱨ ᱛᱮᱠᱚ ᱥᱟᱣᱩᱱᱰ ᱜᱚᱫ ᱠᱟᱜᱼᱟ ᱦᱟᱸᱜ᱾ ᱚᱱᱟ ᱵᱚᱱᱫᱚ ᱞᱮᱱᱠᱷᱟᱱ ᱜᱮ ᱟᱹᱰᱤ ᱵᱟᱹᱲᱛᱤ ᱠᱚ ᱥᱟᱣᱩᱱᱰ ᱜᱚᱫ ᱠᱟᱜᱼᱟ᱾ ᱟᱹᱰᱤ ᱢᱚᱴᱟ ᱢᱚᱴᱟ ᱢᱟᱨᱟᱝ ᱢᱟᱨᱟᱝ ᱵᱚᱥ ᱠᱚ ᱟᱹᱜᱩ ᱠᱟᱫᱟ ᱠᱚ, ᱰᱤᱡᱮ ᱨᱮᱱᱟᱜ ᱵᱚᱥ᱾ ᱯᱤᱠᱱᱤᱠ ᱫᱟᱠᱚ ᱩᱱᱠᱩ ᱪᱮᱱᱜᱟ ᱠᱚᱜᱮ᱾ ᱟᱨᱚ ᱠᱚᱢᱮᱱᱴ ᱛᱟᱵᱚᱱ ᱯᱮ᱾ 17 ᱢᱤᱱᱤᱴ ᱦᱩᱭᱱᱟ ᱦᱟᱸᱜ᱾ ᱟᱨ ᱵᱤᱴᱤ, ᱠᱟᱹᱴᱤᱡ ᱡᱟᱦᱟᱱᱟᱜ ᱮᱢ ᱨᱚᱲ ᱛᱟᱵᱚᱱᱟ? ᱢᱟ, ᱟᱢ ᱠᱟᱹᱴᱤᱡ ᱨᱚᱲᱟᱜ ᱢᱮ᱾ ᱡᱟᱦᱟᱱᱟᱜ ᱜᱮ ᱨᱚᱲᱟᱜ ᱢᱮᱥᱮ, ᱵᱟᱝᱠᱷᱟᱱ ᱥᱮᱨᱮᱧᱟᱜ ᱢᱮ᱾ ᱡᱟᱦᱟᱸᱴᱟᱜ ᱜᱮ᱾ ᱴᱩᱭᱞᱟᱹ ᱢᱩᱭᱞᱟᱹ ᱥᱟᱹᱫᱷᱩ ᱵᱟᱵᱟ ᱠᱚᱢ ᱥᱮᱨᱮᱧ ᱵᱟᱲᱟ ᱠᱮᱫᱚ ᱮᱠᱞᱟ ᱮᱠᱞᱟ, ᱚᱱᱟ ᱠᱚᱜᱮ ᱥᱮᱨᱮᱧ ᱢᱮᱥᱮ ᱵᱚᱱ ᱟᱸᱡᱚᱢᱟ ᱡᱷᱚᱛᱚ ᱠᱚᱛᱮ᱾ ᱢᱟ, ᱢᱟ, ᱥᱮᱨᱮᱧ ᱢᱮ᱾ ᱵᱟᱝ᱾ ᱢᱟ᱾ ᱨᱚᱲ᱾ ᱢᱟ, ᱞᱟᱹᱭ ᱢᱮ, ᱫᱟᱠᱟ ᱠᱚᱯᱮ ᱤᱥᱤᱱ ᱠᱮᱫᱟ ᱥᱮ ᱵᱟᱝ? ᱟᱞᱮ ᱫᱚ ᱟᱹᱣᱨᱤ ᱞᱮ ᱫᱟᱠᱟ ᱠᱚᱯᱮ ᱤᱥᱤᱱ ᱠᱮᱫᱟ ᱥᱮ ᱵᱟᱝ? ᱟᱞᱮ ᱫᱚ ᱟᱹᱣᱨᱤ ᱞᱮ ᱤᱥᱤᱱᱟ᱾ ᱟᱞᱮ ᱫᱚ ᱟᱹᱣᱨᱤ ᱞᱮ ᱤᱥᱤᱱᱟ᱾ ᱟᱞᱮ ᱫᱚ ᱱᱤᱛᱚᱜ ᱪᱟᱣ ᱠᱟᱛᱮ ᱞᱮ ᱤᱥᱤᱱᱟ᱾ ᱨᱩᱴᱤᱭᱟᱞᱮ᱾ ᱨᱩᱴᱤᱭᱟᱞᱮ᱾ ᱟᱨ ᱡᱟᱦᱟᱸᱭ ᱠᱚ ᱨᱩᱴᱤ ᱯᱮ ᱠᱩᱥᱤᱭᱟᱜᱼᱟ, ᱦᱤᱡᱩᱜ ᱯᱮ᱾ ᱡᱟᱦᱟᱸᱭ ᱠᱚ ᱨᱩᱴᱤ ᱠᱚ ᱨᱩᱴᱤ ᱯᱮ ᱠᱩᱥᱤᱭᱟᱜᱼᱟ᱾ ᱨᱩᱴᱤ ᱯᱮ ᱠᱩᱥᱤᱭᱟᱜᱼᱟ᱾ ᱦᱤᱡᱩᱜ ᱯᱮ᱾ ᱦᱤᱡᱩᱜ ᱯᱮ᱾ ᱦᱮᱸ, ᱟᱹᱰᱤ ᱞᱚᱜᱚᱱ ᱜᱮ᱾ 18-20 ᱢᱤᱱᱤᱴ ᱤᱧ ᱛᱟᱦᱮᱱᱟ ᱦᱟᱸᱜ᱾ ᱪᱚᱞᱚ᱾ ᱴᱟᱸᱜᱟ᱾ ᱴᱟᱸᱜᱟᱧ ᱥᱟᱵ ᱤᱫᱤ ᱞᱮᱜᱮ᱾ ᱥᱟᱦᱟᱱ ᱠᱟᱹᱴᱤᱡ ᱞᱮ ᱱᱚᱰᱮ ᱞᱮ ᱪᱤᱨᱟᱹᱭ ᱠᱮᱫᱟ᱾ ᱚᱱᱟ ᱥᱟᱦᱟᱱ ᱠᱚᱜᱮ ᱦᱟᱸᱜ ᱱᱤᱛᱚᱜ ᱫᱚᱞᱮ ᱚᱲᱟᱜ ᱛᱮᱞᱮ ᱤᱫᱤᱭᱟ᱾ ᱟᱨ ᱫᱟᱠᱟ ᱩᱛᱩ ᱤᱥᱤᱱ ᱵᱟᱵᱚᱫ ᱛᱮᱜᱮ ᱦᱟᱸᱜ ᱱᱚᱣᱟ ᱥᱟᱦᱟᱱ ᱫᱚᱞᱮ ᱪᱤᱨᱟᱹᱭ ᱠᱮᱫᱟ, ᱠᱚᱢ ᱫᱷᱟᱨᱟ ᱧᱚᱜ ᱜᱮ ᱛᱮᱦᱮᱧ ᱞᱟᱹᱜᱤᱫ ᱛᱮᱜᱮ ᱦᱟᱸᱜ ᱱᱤᱱᱟᱹᱜ ᱜᱟᱱ ᱞᱮ ᱪᱤᱨᱟᱹᱭ ᱠᱮᱫᱟ᱾ ᱱᱚᱣᱟ ᱠᱚᱫᱚ ᱨᱚᱦᱚᱲ ᱠᱟᱱᱟ᱾ ᱨᱚᱦᱚᱲ ᱥᱟᱦᱟᱱ ᱠᱟᱱᱟ, ᱢᱟᱫ ᱨᱮᱭᱟᱜ ᱥᱟᱦᱟᱱ᱾ ᱟᱨ ᱵᱤᱨ ᱠᱷᱚᱱᱟᱜ ᱡᱟᱦᱟᱸ ᱥᱟᱦᱟᱱᱤᱧ ᱟᱹᱜᱩ ᱠᱟᱫᱟ, ᱱᱟᱥᱮ ᱫᱷᱟᱨᱟ ᱠᱟᱹᱴᱤᱡ ᱚᱫᱟ ᱜᱮᱭᱟ᱾ ᱚᱱᱟ ᱠᱷᱟᱹᱛᱤᱨ ᱛᱮ ᱟᱫᱚ ᱚᱱᱟ ᱥᱟᱦᱟᱱ ᱫᱚ ᱦᱟᱸᱜ ᱵᱟᱞᱮ ᱴᱷᱮᱠᱟᱣ ᱫᱟ᱾ ᱟᱨ ᱱᱚᱣᱟ ᱥᱟᱦᱟᱱ ᱜᱮ ᱦᱟᱸᱜ ᱞᱮ ᱡᱩᱞᱟ ᱪᱩᱞᱦᱟᱹ ᱨᱮᱫᱚ ᱛᱮᱦᱮᱧ ᱫᱚ᱾ ᱠᱩᱢᱟᱨ BKKK, ᱱᱚᱢᱚᱥᱛᱮ ᱠᱩᱢᱟᱨ BKK। Channel पे नया है तो सब्सक्राइब कीजिए हमारा चैनल को। आपका चैनल है तो आप बता दीजिए, आपको भी सपोर्ट करेंगे, हमको भी सपोर्ट कर लो। BK ᱱᱚᱢᱚᱥᱛᱮ, ᱱᱚᱢᱚᱥᱛᱮ, ᱠᱩᱱᱟᱨ BKK᱾ ᱚᱱᱟ ᱨᱮᱱᱟᱜ ᱢᱚᱛᱞᱚᱵ ᱫᱚ ᱵᱟᱹᱧ ᱵᱩᱡᱷᱟᱹᱣ ᱫᱟᱲᱮᱭᱟᱫᱟ, BKK ᱫᱚ᱾ हम नहीं समझता है, हमारा हिंदी अच्छा नहीं है, तो टूटी फूटी हिंदी है, इसलिए कम चल लेता हूँ। ᱪᱮᱫ ᱠᱚ ᱞᱟᱹᱭᱟ ᱠᱚ, ᱥᱮᱬᱟᱭ ᱫᱟᱹᱧ, कोशिश कर रहा हूँ सीखने के लिए। और आप लोगों है ना, इसलिए कोई दिक्कत नहीं होगा। ऐसा। ᱨᱩᱴᱤᱭᱟᱵᱚᱱ, ᱛᱟᱦᱚᱞᱮ ᱵᱚ ᱨᱩᱴᱤᱭᱟ᱾ ᱟᱨ 20 ᱢᱤᱱᱤᱴ ᱦᱩᱭᱱᱟ, ᱦᱟᱱᱮᱧ ᱵᱚᱱᱫᱚ ᱠᱟᱜ ᱜᱮ᱾ ᱢᱟ ᱛᱟᱦᱚᱞᱮ ᱛᱮᱦᱮᱧ ᱞᱮᱠᱟ ᱛᱮᱫᱚ ᱦᱟᱸᱜ ᱥᱟᱱᱟᱢ ᱠᱚᱜᱮ ᱡᱚᱦᱟᱨ᱾ ᱟᱨ ᱢᱤᱫ ᱜᱷᱟᱹᱲᱤᱡ ᱛᱟᱦᱮᱸ ᱠᱚᱜᱼᱟ, ᱱᱚᱛᱮ ᱠᱷᱚᱱᱟᱜ ᱰᱤᱡᱮ ᱨᱮᱱᱟᱜ ᱟᱣᱟᱡᱽ ᱵᱟᱹᱲᱛᱤ ᱟᱸᱡᱚᱢ ᱦᱤᱡᱩᱜ ᱠᱟᱱᱟ, ᱚᱱᱟ ᱠᱟᱨᱚᱱ ᱛᱮ ᱦᱟᱸᱜ ᱤᱧ ᱞᱟᱭᱤᱵᱷ ᱠᱷᱚᱱᱟᱜ ᱤᱧ ᱩᱰᱩᱠᱚᱜ ᱛᱟᱵᱚᱱᱟ ᱦᱟᱸᱜ᱾ ᱟᱢᱮᱢ ᱞᱮᱵᱮᱫ ᱞᱮᱫ ᱛᱤᱧᱟ᱾ ᱟᱪᱪᱷᱟ, ᱢᱟ ᱛᱟᱦᱚᱞᱮ ᱛᱮᱦᱮᱧ ᱞᱮᱠᱟ ᱛᱮᱫᱚ ᱦᱟᱸᱜ ᱥᱟᱱᱟᱢ ᱠᱚᱜᱮ ᱡᱚᱦᱟᱨ᱾ ᱟᱨᱦᱚᱸ ᱦᱟᱸᱜ ᱮᱴᱟᱜ ᱫᱤᱱ ᱵᱚᱱ ᱧᱟᱯᱟᱢᱟ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱵᱮᱥ ᱛᱮ ᱛᱟᱦᱮᱱ ᱛᱟᱵᱚᱱ ᱯᱮ᱾